ᱮ ᱢᱟᱹᱭ, ᱫᱮᱥᱮ ᱫᱮᱥᱮ ᱯᱚᱛᱟ ᱠᱟᱴ ᱩᱰᱩᱠ ᱠᱟᱜ ᱛᱤᱧ ᱢᱮ᱾ ᱤᱧ ᱢᱟ ᱟᱢ ᱢᱟᱨᱟᱝ ᱟᱭᱳ ᱴᱷᱮᱱᱤᱧ ᱪᱟᱞᱟᱣ ᱞᱮᱱᱟ, ᱩᱱᱤ ᱢᱟᱭ ᱵᱟᱹᱜᱤ ᱦᱚᱴᱚᱣᱟᱫ ᱫᱤᱧᱟ᱾ ᱮ ᱢᱟᱹᱭ, ᱟᱸᱡᱚᱢᱮᱢ ᱥᱮ? ᱪᱟᱞᱟᱜ ᱠᱟᱹᱱᱟᱹᱧ ᱭᱳ᱾ ᱞᱚᱜᱚᱱ ᱫᱮ, ᱤᱢᱟᱹᱧ ᱢᱮ, ᱤᱧ ᱦᱚᱧ ᱪᱟᱞᱟᱣ ᱞᱮᱱ ᱜᱮ ᱯᱚᱛᱟ ᱟᱛᱟᱝ᱾ ᱯᱚᱛᱟ ᱟᱛᱟᱝ ᱮᱢ ᱪᱟᱞᱟᱜᱼᱟ ᱵᱟᱭᱳ? ᱦᱳᱭ᱾ ᱚ, ᱢᱟᱨᱟᱝ ᱟᱭᱳ ᱫᱚ ᱪᱟᱞᱟᱣᱮᱱᱟ? ᱚ, ᱪᱟᱞᱟᱣᱮᱱᱟᱭ ᱯᱨᱟᱭ, ᱩᱱᱤ ᱢᱟᱲᱟᱝ ᱨᱮ ᱪᱟᱞᱟᱣᱮᱱᱟᱭ᱾ ᱢᱟᱲᱟᱝ ᱨᱮ ᱪᱟᱞᱟᱣᱮᱱᱟ? ᱦᱳᱭ, ᱟᱨ ᱪᱮᱫ ᱤᱧ ᱞᱟᱹᱭᱟᱢ ᱠᱟᱱᱟ ᱢᱟᱥᱮ, ᱚᱲᱟᱜ ᱠᱚ ᱟᱞᱚᱢ ᱵᱟᱹᱜᱤ ᱦᱚᱴᱚᱣᱟᱜᱼᱟ, ᱦᱳᱭ᱾ ᱦᱳᱭ᱾ ᱱᱚᱜᱼᱚ ᱱᱚᱝᱠᱟᱢ ᱧᱮᱞᱮᱫᱼᱟ, ᱟᱞᱟᱝᱟᱜ ᱢᱟ ᱥᱤᱞᱯᱤᱧ ᱦᱚᱸ ᱵᱟᱹᱱᱩᱜ ᱟᱠᱟᱫᱼᱟ᱾ ᱤᱭᱟᱹ, ᱦᱳᱭ, ᱵᱟᱹᱧ ᱵᱟᱹᱜᱤ ᱦᱚᱴᱚᱣᱟᱜᱼᱟ ᱱᱟᱦᱟᱜ᱾ ᱮᱠᱞᱟ ᱫᱟᱬᱟᱱ ᱠᱚ ᱟᱞᱚᱢ ᱪᱟᱞᱟᱜᱼᱟ᱾ ᱮᱠᱞᱟ ᱫᱚ ᱵᱟᱹᱧ ᱪᱟᱞᱟᱜᱼᱟ, ᱪᱟᱞᱟᱜ ᱠᱟᱹᱱᱟᱹᱧ ᱜᱟᱛᱮ ᱠᱩᱲᱤ ᱥᱟᱞᱟᱜ᱾ ᱠᱚᱢ ᱵᱷᱟᱹᱜᱤ ᱟᱨᱦᱚᱸ ᱜᱟᱛᱮ ᱠᱩᱲᱤᱭᱟᱜ ᱠᱟᱛᱷᱟᱢ ᱞᱟᱹᱭᱮᱜᱼᱟ, ᱟᱞᱚᱢ ᱪᱟᱞᱟᱣ ᱵᱟᱲᱟᱜᱼᱟ, ᱦᱳᱭ᱾ ᱦᱳᱭ, ᱵᱟᱹᱧ ᱪᱟᱞᱟᱜᱼᱟ ᱱᱟᱦᱟᱜ᱾ ᱦᱳᱭ, ᱵᱟᱹᱜᱤᱭᱟᱜ ᱮᱢ ᱠᱟᱹᱱᱟᱹᱧ, ᱢᱟ ᱛᱚᱵᱮ ᱠᱷᱟᱱ ᱤᱧ ᱪᱟᱞᱟᱣᱮᱱᱟ᱾ ᱦᱳᱭ ᱫᱚ, ᱞᱚᱜᱚᱱ ᱦᱤᱡᱩᱜ ᱢᱮ ᱱᱟᱦᱟᱜ ᱭᱳ᱾ ᱭᱟ ᱢᱟᱥᱮ, ᱱᱩᱭ ᱢᱟᱹᱞᱤ ᱫᱚ ᱛᱤᱨᱮ ᱦᱤᱡᱩᱜᱼᱟ ᱭᱟ? ᱟᱨ ᱥᱟᱲᱟ ᱚᱠᱟ ᱥᱮᱱ ᱞᱟᱴᱟᱭ ᱦᱮᱡ ᱦᱚᱪᱚ ᱠᱟᱹᱫᱤᱧᱟ? ᱤᱧ ᱢᱟ ᱭᱟ ᱵᱚᱛᱚᱨ ᱜᱤᱧ ᱵᱩᱡᱷᱟᱹᱣᱮᱫ ᱫᱚ᱾ ᱟᱨ ᱥᱟᱲᱟ ᱚᱱᱛᱮ ᱨᱮᱠᱚ ᱞᱟᱹᱭᱮᱫ ᱛᱟᱦᱮᱸᱫ ᱡᱮ ᱱᱚᱛᱮ ᱨᱮ ᱦᱟᱹᱛᱤ ᱢᱮᱱᱟᱜ ᱟᱠᱟᱫ ᱠᱚᱣᱟ ᱢᱮᱱᱛᱮ᱾ ᱟᱨ ᱛᱤᱨᱮ ᱦᱤᱡᱩᱜᱼᱟᱭ ᱛᱤᱨᱮ ᱵᱟᱝᱟ, ᱪᱤᱱᱛᱟᱹ ᱜᱮᱢ ᱵᱩᱡᱷᱟᱹᱣᱟ᱾ ᱵᱟᱝᱟ, ᱦᱟᱹᱛᱤ ᱡᱩᱫᱤ ᱠᱚ ᱦᱤᱡᱩᱜᱼᱟ, ᱮᱱᱠᱷᱟᱱ ᱯᱟᱪᱮᱧ ᱵᱟᱲᱟᱭ ᱧᱟᱢ ᱠᱚᱣᱟ ᱱᱟᱦᱟᱜ, ᱩᱱ ᱥᱮᱬᱟ ᱦᱚᱲ ᱠᱚ ᱦᱤᱡᱩᱜᱼᱟ, ᱯᱟᱪᱮ ᱨᱟᱹᱯᱩᱫ ᱤᱫᱤᱭᱟᱠᱚ᱾ ᱩᱱᱠᱩ ᱦᱟᱹᱛᱤ ᱡᱩᱫᱤᱧ ᱵᱟᱲᱟᱭ ᱠᱟᱜ ᱠᱚᱣᱟ, ᱟᱹᱰᱤ ᱥᱚᱠᱛᱚᱧ ᱫᱟᱹᱲ ᱞᱟᱹᱜᱤᱫ ᱱᱟᱦᱟᱜ ᱭᱟ᱾ ᱩᱱᱤ ᱢᱟᱹᱞᱤ ᱛᱤᱨᱮ? ᱦᱮᱸ ᱢᱟᱹᱞᱤ, ᱭᱟ, ᱟᱢ ᱫᱚ ᱞᱚᱜᱚᱱ ᱞᱚᱜᱚᱱ ᱫᱚ ᱵᱟᱢ ᱦᱮᱡ ᱫᱟᱲᱮᱭᱟᱜ ᱠᱟᱱᱟ ᱥᱮ ᱪᱮᱫ? ᱭᱟ, ᱦᱤᱡᱩᱜ ᱟᱹᱧ ᱢᱮᱱᱛᱮ ᱜᱮ, ᱟᱫᱚ ᱤᱧ ᱟᱭᱳ ᱚᱲᱟᱜ ᱮ ᱦᱚᱨᱦᱚ ᱦᱚᱪᱚ ᱞᱤᱫᱤᱧᱟ, ᱚᱱᱟ ᱠᱷᱟᱹᱛᱤᱨ ᱛᱮ ᱟᱫᱚᱧ ᱞᱮᱴ ᱮᱱᱟ, ᱵᱩᱡᱷᱟᱹᱣ ᱠᱮᱫᱟᱢ? ᱚᱦᱚ, ᱚᱲᱟᱜ ᱮ ᱦᱚᱨᱦᱚ ᱦᱚᱪᱚ ᱞᱮᱫ ᱢᱮ? ᱦᱳᱭ᱾ ᱦᱮᱸᱛᱮ, ᱚᱠᱟᱛᱮ ᱟᱢ ᱫᱚ ᱟᱭᱳ ᱫᱚ ᱪᱟᱞᱟᱣᱮᱱ ᱛᱮ? ᱟᱢ ᱞᱟᱹᱭ ᱢᱮ ᱢᱟᱥᱮ, ᱛᱮᱦᱮᱧ ᱫᱚ ᱛᱤᱱᱟᱹᱜ ᱛᱟᱹᱨᱤᱠᱷ? ᱛᱮᱦᱮᱧ ᱵᱟ? ᱦᱳᱭ᱾ ᱭᱟ, ᱛᱮᱦᱮᱧ ᱫᱚ 15 ᱛᱟᱹᱨᱤᱠᱷ᱾ ᱦᱳᱭ, 15 ᱛᱟᱹᱨᱤᱠᱷ᱾ ᱟᱫᱚ ᱤᱧ ᱟᱭᱳ ᱫᱚ ᱪᱮᱫ, ᱠᱚᱲᱟ ᱯᱚᱛᱟᱭ ᱪᱟᱞᱟᱣᱮᱱᱟ ᱥᱮ ᱵᱚᱛᱟ ᱟᱛᱟᱝ ᱮ ᱪᱟᱞᱟᱣᱮᱱᱟ? ᱚᱦᱚ, ᱵᱚᱛᱟ ᱟᱛᱟᱝ ᱵᱟ? ᱤᱧ ᱫᱚᱧ ᱦᱤᱲᱤᱧ ᱟᱠᱟᱫ ᱚᱱᱟ ᱵᱚᱛᱟ ᱠᱟᱛᱷᱟ ᱫᱚ᱾ ᱟᱫᱚ? ᱚᱦᱚ, ᱭᱟ, ᱟᱫᱚ ᱞᱚᱜᱚᱱ ᱞᱚᱜᱚᱱ ᱵᱟᱢ ᱦᱮᱡ ᱜᱚᱫᱚᱜ ᱠᱟᱱᱟ? ᱥᱟᱲᱟ ᱚᱱᱛᱮ ᱨᱮᱠᱚ ᱞᱟᱹᱭᱟᱹᱧ ᱠᱟᱱᱟ ᱡᱮ ᱱᱚᱛᱮ ᱨᱮ ᱯᱟᱨᱮ ᱦᱟᱹᱛᱤ ᱠᱚ ᱦᱮᱡ ᱟᱠᱟᱱᱟ᱾ ᱦᱟᱹᱛᱤ ᱩᱱᱠᱩ ᱠᱚᱫᱚ ᱵᱟᱠᱚ ᱦᱤᱡᱩᱜᱼᱟ ᱱᱚᱣᱟ ᱵᱟᱲᱜᱮ ᱫᱷᱟᱨᱮ ᱫᱚ, ᱱᱚᱣᱟ ᱟᱞᱮ ᱵᱟᱲᱜᱮ ᱫᱷᱟᱨᱮ ᱧᱚᱜ ᱜᱮ ᱛᱚ ᱚᱱᱛᱮ᱾ ᱴᱷᱤᱠ ᱜᱮᱭᱟ, ᱟᱫᱚ ᱤᱧ ᱢᱟ ᱟᱹᱰᱤ ᱡᱳᱨᱤᱧ ᱵᱚᱛᱚᱨᱚᱜ ᱠᱟᱱᱟ ᱥᱮ, ᱤᱧ ᱢᱮᱱᱮ ᱛᱤᱨᱮᱢ ᱦᱤᱡᱩᱜ ᱠᱟᱱᱟ ᱛᱤᱨᱮ ᱵᱟᱝᱟ, ᱮᱠᱞᱟ ᱠᱷᱟᱱ ᱫᱚᱧ ᱵᱚᱛᱚᱨ ᱧᱚᱜᱚᱜᱼᱟ, ᱡᱩᱫᱤ ᱥᱟᱶ ᱥᱟᱶ ᱞᱟᱝ ᱛᱟᱦᱮᱱᱟ ᱢᱮᱱᱠᱷᱟᱱ ᱫᱚ ᱵᱟᱹᱧ ᱵᱚᱛᱚᱨᱚᱜᱼᱟ ᱴᱳᱴᱟᱞᱤ ᱜᱮ, ᱵᱟᱰᱟᱭ ᱠᱮᱜᱼᱟᱢ᱾ ᱟᱪᱪᱷᱟ ᱴᱷᱤᱠ ᱜᱮᱭᱟ, ᱫᱮ ᱱᱚᱰᱮ ᱫᱩᱲᱩᱵ ᱧᱚᱜᱚᱜ ᱛᱟᱞᱟᱝ ᱢᱮ, ᱫᱩᱲᱩᱵ ᱧᱚᱜ ᱠᱟᱛᱮ ᱞᱟᱝ ᱨᱚᱯᱚᱲᱟ, ᱟᱨ ᱛᱤᱸᱜᱩ ᱠᱟᱛᱮ ᱫᱚ ᱪᱮᱫ ᱞᱟᱝ ᱨᱚᱯᱚᱲᱟ ᱵᱟᱥᱮ? ᱱᱚᱰᱮ ᱵᱟᱹᱧ ᱥᱟᱦᱟᱜ ᱠᱟᱱ ᱫᱚ ᱚᱱᱛᱮ ᱧᱚᱜᱚᱜ ᱢᱮ᱾ ᱵᱟᱢ ᱥᱟᱦᱟᱵ ᱠᱟᱱᱟ᱾ ᱢᱟᱢᱟ, ᱢᱟᱢᱟ᱾ ᱮ ᱵᱟᱫᱚᱞ᱾ ᱦᱮᱸ᱾ ᱵᱟᱰᱟᱭᱟᱢ ᱥᱮ, ᱛᱮᱦᱮᱧ ᱧᱤᱫᱟᱹ ᱟᱹᱰᱤ ᱵᱚᱛᱚᱨ ᱜᱤᱧ ᱠᱩᱠᱢᱩ ᱟᱠᱟᱜᱼᱟ᱾ ᱵᱚᱛᱚᱨ ᱜᱮᱢ ᱠᱩᱠᱢᱩ ᱟᱠᱟᱜᱼᱟ? ᱦᱳᱭ᱾ ᱪᱮᱫ ᱱᱟᱦᱟᱜ ᱚᱱᱠᱟ ᱫᱚᱢ ᱠᱩᱠᱢᱩ ᱜᱚᱫ ᱠᱮᱫ ᱛᱮ? ᱪᱮᱫ ᱵᱟᱝ? ᱦᱳᱭ᱾ ᱟᱞᱟᱝ ᱢᱟ ᱱᱚᱜᱼᱚ ᱱᱚᱝᱠᱟ ᱫᱤᱱ ᱦᱤᱞᱳᱜ ᱞᱟᱝ ᱧᱟᱯᱟᱢᱚᱜ ᱠᱟᱱᱟ᱾ ᱦᱳᱭ᱾ ᱤᱧ ᱡᱩᱫᱤ ᱡᱟᱦᱟᱸ ᱪᱤᱠᱟᱹ ᱮᱢᱟᱱᱚᱜᱼᱟ ᱢᱮᱱᱠᱷᱟᱱ ᱟᱢᱮᱢ ᱤᱫᱤᱧ ᱛᱮ? ᱡᱟᱦᱟᱸ ᱪᱤᱠᱟᱹ ᱮᱢᱟᱱᱚᱜ ᱠᱷᱟᱱ ᱤᱫᱤ ᱢᱮ᱾ ᱦᱳᱭ, ᱤᱫᱤᱧᱟᱢ ᱥᱮ ᱵᱟᱝᱟ? ᱟᱢ ᱫᱚ ᱪᱮᱫ ᱤᱧ ᱪᱮᱛᱟᱱ ᱨᱮ ᱯᱟᱹᱛᱭᱟᱹᱣ ᱵᱟᱹᱱᱩᱜ ᱛᱟᱢᱟ ᱥᱮ ᱪᱮᱫ? ᱭᱟ, ᱤᱧ ᱫᱩᱧ ᱤᱫᱤ ᱢᱮᱜᱮᱭᱟ, ᱚᱱᱟ ᱫᱩᱞᱟᱹᱲ ᱟᱹᱜᱩ ᱟᱠᱟᱫ ᱞᱟᱝ ᱟᱨ ᱵᱟᱹᱧ ᱤᱫᱤ ᱢᱮᱭᱟ ᱥᱮ ᱪᱮᱫ? ᱦᱳᱭ, ᱯᱟᱹᱛᱭᱟᱹᱣ ᱢᱮᱱᱟᱜ ᱠᱷᱟᱹᱛᱤᱨ ᱛᱮᱜᱮ ᱛᱚᱧ ᱫᱩᱞᱟᱹᱲ ᱟᱠᱟᱫ ᱢᱮᱭᱟ, ᱚᱱᱟ ᱠᱷᱟᱹᱛᱤᱨ ᱛᱮ ᱧᱟᱯᱟᱢ ᱦᱩᱭ ᱦᱮᱡ ᱟᱠᱟᱱᱟ᱾ ᱤᱧ ᱦᱚᱸ ᱯᱟᱨᱟ, ᱟᱢ ᱜᱤᱧ ᱫᱩᱞᱟᱹᱲ ᱟᱠᱟᱫ ᱢᱮᱭᱟ, ᱟᱢ ᱜᱤᱧ ᱵᱟᱯᱞᱟᱜᱼᱟ, ᱵᱩᱡᱷᱟᱹᱣ ᱠᱮᱜᱼᱟᱢ? ᱧᱮᱞ ᱢᱮ, ᱤᱧ ᱟᱭᱳ ᱛᱟᱠᱚ ᱵᱟᱠᱚ ᱨᱮᱵᱮᱱ ᱨᱮᱦᱚᱸ, ᱤᱧ ᱫᱟᱹᱭ ᱛᱟᱠᱚ ᱵᱟᱠᱚ ᱨᱮᱵᱮᱱ ᱨᱮᱦᱚᱸ, ᱟᱢ ᱫᱩᱧ ᱤᱫᱤ ᱢᱮᱜᱮᱭᱟ, ᱵᱩᱡᱷᱟᱹᱣ ᱠᱮᱜᱼᱟᱢ? ᱪᱮᱫᱟᱜ ᱥᱮ ᱟᱢ ᱥᱟᱞᱟᱜ ᱤᱧ ᱫᱩᱞᱟᱹᱲ ᱟᱠᱟᱫ ᱫᱚ᱾ ᱤᱧ ᱫᱚ ᱪᱮᱫᱟᱜ ᱛᱟᱨ ᱤᱧ ᱫᱚ ᱯᱟᱹᱛᱭᱟᱹᱣ ᱵᱟᱹᱧ ᱵᱩᱡᱷᱟᱹᱣᱮᱜᱼᱟ? ᱢᱚᱱᱮ ᱨᱮ ᱤᱧ ᱦᱟᱱᱟ ᱱᱚᱣᱟ ᱵᱚᱛᱚᱨ ᱜᱤᱧ ᱠᱩᱠᱢᱩᱭᱮᱜᱼᱟ, ᱟᱢ ᱡᱟᱦᱟᱸ ᱛᱤᱥ ᱫᱷᱳᱠᱟᱢ ᱤᱢᱟᱹᱧᱟ᱾ ᱭᱟ᱾ ᱤᱧ ᱫᱚ ᱵᱟᱹᱧ ᱯᱟᱹᱛᱭᱟᱹᱜ ᱠᱟᱱᱟ ᱟᱢ ᱴᱷᱮᱱ ᱫᱚ ᱤᱫᱤᱧᱟᱢ ᱥᱮ ᱵᱟᱝ᱾ ᱵᱟᱢ ᱯᱟᱹᱛᱭᱟᱹᱜ ᱠᱟᱱᱟ? ᱭᱟ, ᱯᱟᱹᱛᱭᱟᱹᱣ ᱧᱚᱜ ᱟᱹᱧ ᱢᱮᱥᱮ᱾ ᱟᱢ ᱠᱟᱛᱷᱟ ᱮᱢᱟᱹᱧ ᱢᱮ, ᱤᱧᱮᱢ ᱤᱫᱤᱧᱟ ᱥᱮ ᱵᱟᱝᱟ? ᱠᱟᱛᱷᱟᱧ ᱮᱢᱟᱢᱟ ᱵᱟ? ᱦᱳᱭ᱾ ᱚ, ᱴᱷᱤᱠ ᱜᱮᱭᱟ, ᱟᱢ ᱠᱟᱛᱷᱟᱧ ᱮᱢᱟᱢ ᱠᱟᱱᱟ᱾ ᱟᱢ ᱠᱤᱱᱛᱩ 6 ᱪᱟᱸᱫᱚ ᱛᱟᱺᱜᱤ ᱦᱩᱭ ᱟᱢᱟ, ᱤᱱᱟᱹ ᱯᱚᱨᱮᱧ ᱤᱫᱤ ᱢᱮᱜᱮᱭᱟ᱾ 6 ᱪᱟᱸᱫᱚ? ᱦᱳᱭ᱾ ᱦᱳᱭ, ᱴᱷᱤᱠ ᱜᱮᱭᱟ᱾ ᱟᱢ ᱡᱩᱫᱤᱢ ᱞᱟᱹᱭᱮᱜᱼᱟ ᱢᱮᱱᱠᱷᱟᱱ ᱫᱚ ᱤᱧ ᱫᱚ ᱡᱷᱚᱛᱚ ᱫᱤᱱ ᱟᱢ ᱛᱟᱺᱜᱤ ᱨᱮ ᱢᱮᱱᱟᱜ ᱟᱠᱟᱫᱤᱧᱟ᱾ ᱛᱟᱺᱜᱤ ᱨᱮ ᱢᱮᱱᱟᱜ ᱟᱠᱟᱫ ᱢᱮᱭᱟ ᱛᱚ? ᱦᱳᱭ᱾ ᱮ ᱢᱟᱹᱞᱤ, ᱚᱱᱮ ᱚᱱᱠᱟ ᱠᱟᱛᱷᱟ ᱢᱟᱞᱟᱝ ᱮᱯᱮᱢᱮᱱᱟ᱾ ᱟᱫᱚ ᱢᱟᱥᱮ ᱧᱮᱞ ᱢᱮ, ᱟᱞᱮ ᱢᱟᱞᱮ ᱨᱮᱸᱜᱮᱡ ᱜᱮᱭᱟ᱾ ᱟᱫᱚ ᱱᱟᱜ ᱤᱫᱤ ᱠᱟᱛᱮ ᱚᱠᱟᱨᱤᱧ ᱫᱚᱦᱚ ᱢᱮᱭᱟ? ᱚᱠᱟᱨᱮᱢ ᱫᱚᱦᱚᱧᱟ ᱵᱟ? ᱤᱧ ᱫᱚ ᱟᱢ ᱚᱠᱟᱨᱮᱢ ᱛᱟᱦᱮᱱᱟ, ᱤᱧ ᱦᱚᱸ ᱚᱸᱰᱮ ᱜᱤᱧ ᱛᱟᱦᱮᱱᱟ᱾ ᱟᱨ ᱟᱢ ᱪᱮᱫ ᱜᱮᱢ ᱡᱚᱢᱟ, ᱤᱧ ᱦᱚᱸ ᱚᱱᱟ ᱜᱤᱧ ᱡᱚᱢᱟ᱾ ᱤᱧ ᱫᱚ ᱵᱟᱹᱧ ᱵᱟᱲᱟᱭᱟ, ᱤᱧ ᱟᱢ ᱥᱟᱶ ᱨᱤᱧ ᱛᱟᱦᱮᱸ ᱞᱮᱱ ᱠᱷᱟᱱ ᱜᱮ ᱦᱩᱭᱱᱟ᱾ ᱦᱩᱭᱱᱟ ᱛᱚ? ᱦᱳᱭ᱾ ᱦᱳ, ᱴᱷᱤᱠ ᱜᱮᱭᱟ᱾ ᱟᱢᱟᱜ ᱠᱟᱛᱷᱟ ᱟᱸᱡᱚᱢ ᱛᱮ ᱤᱧ ᱦᱚᱸ ᱟᱹᱰᱤ ᱨᱟᱹᱥᱠᱟᱹ ᱜᱤᱧ ᱵᱩᱡᱷᱟᱹᱣ ᱠᱮᱜᱼᱟ᱾ ᱚᱦᱚ, ᱟᱨᱦᱚᱸ ᱢᱤᱫᱴᱤᱡ ᱠᱟᱛᱷᱟ᱾ ᱧᱮᱞ ᱢᱮ ᱢᱟᱹᱞᱤ, ᱤᱧ ᱫᱚ ᱚᱱᱟ ᱦᱟᱯᱛᱟ ᱯᱤᱪᱷᱤ ᱥᱟᱹᱲᱤ ᱥᱟᱭᱟ ᱫᱚ ᱵᱟᱹᱧ ᱠᱤᱨᱤᱧ ᱫᱟᱲᱮᱭᱟᱢᱟ᱾ ᱵᱟᱢ ᱠᱤᱨᱤᱧ ᱫᱟᱲᱮᱭᱟᱹᱧᱟ ᱛᱚ? ᱤᱧ ᱫᱚ ᱵᱚᱨᱥᱚ ᱨᱮ ᱢᱤᱫᱴᱟᱝ ᱥᱟᱹᱲᱤ ᱥᱟᱭᱟᱢ ᱠᱤᱨᱤᱧᱟᱹᱧ ᱨᱮᱦᱚᱸ ᱤᱧ ᱫᱚᱧ ᱠᱩᱥᱤᱜ ᱜᱮᱭᱟ, ᱪᱮᱫᱟᱜ ᱥᱮ ᱤᱧ ᱫᱚ ᱟᱢ ᱜᱮᱛᱤᱧ ᱫᱚᱨᱠᱟᱨ᱾ ᱚᱦᱚ, ᱤᱧ ᱜᱮᱛᱟᱢ ᱫᱚᱨᱠᱟᱨ ᱵᱟ? ᱦᱳᱭ᱾ ᱮ ᱢᱟᱹᱞᱤ, ᱢᱟᱥᱮ ᱚᱠᱟ ᱡᱚᱱᱚᱢ ᱨᱮ ᱪᱮᱫ ᱪᱚᱧ ᱪᱤᱠᱟᱹ ᱞᱮᱜᱼᱟ, ᱢᱟᱥᱮ ᱪᱟᱸᱫᱚ ᱵᱚᱸᱜᱟ ᱟᱢ ᱞᱮᱠᱟᱱ ᱠᱩᱲᱤᱭ ᱧᱟᱢ ᱠᱟᱣᱫᱤᱧᱟᱭ᱾ ᱟᱪᱪᱷᱟ, ᱴᱷᱤᱠ ᱜᱮᱭᱟ, ᱚᱱᱟ ᱠᱟᱛᱷᱟ ᱠᱚᱫᱚ ᱪᱷᱟᱲᱚ᱾ ᱪᱮᱫ ᱤᱧ ᱞᱟᱹᱭᱮᱜᱼᱟ ᱢᱟᱥᱮ? ᱪᱚᱞᱚ ᱛᱚ ᱚᱱᱛᱮ ᱠᱟᱹᱴᱤᱡ ᱞᱟᱝ ᱫᱟᱬᱟ ᱵᱟᱲᱟ ᱧᱚᱜ ᱟᱹᱜᱩ ᱧᱚᱜᱟ᱾ ᱦᱚᱸ, ᱴᱷᱤᱠ ᱜᱮᱭᱟ ᱛᱚᱵᱮ, ᱪᱚᱞᱚ᱾ ᱤᱱᱟᱹ ᱠᱷᱟᱱ ᱫᱚ ᱟᱢ ᱦᱚᱸ ᱞᱚᱜᱚᱱ ᱞᱚᱜᱚᱱ ᱧᱚᱜ ᱮᱢ ᱨᱩᱣᱟᱹᱲᱚᱜᱼᱟ ᱚᱲᱟᱜ ᱛᱮ᱾ ᱦᱳᱭ, ᱤᱧ ᱟᱭᱳ ᱦᱮᱡ ᱮᱢᱟᱱᱚᱜᱼᱟ ᱡᱩᱫᱤ, ᱟᱨ ᱚᱱᱟ ᱮᱜᱮᱨᱤᱧᱟ ᱱᱟᱜ᱾ ᱦᱳᱭ, ᱚᱱᱟᱜᱮ ᱤᱧ ᱦᱚᱸᱧ ᱞᱟᱹᱭᱮᱜᱼᱟ᱾ ᱦᱳᱭ, ᱪᱚᱞᱚ᱾ ᱫᱮᱞᱟ, ᱫᱮᱞᱟ, ᱦᱤᱡᱩᱜ ᱛᱟᱞᱟᱝ ᱢᱮ, ᱫᱮᱞᱟ᱾ ᱭᱟ, ᱦᱤᱞᱤ᱾ ᱪᱮᱫ? ᱭᱟ, ᱚᱠᱟ ᱥᱮᱱᱮᱢ ᱩᱰᱩᱠ ᱠᱟᱱᱟ? ᱚᱠᱟᱛᱤᱧ ᱪᱟᱞᱟᱜ ᱠᱟᱱᱟ? ᱵᱷᱚᱛᱟ ᱟᱛᱟᱝ᱾ ᱚ, ᱵᱷᱚᱛᱟ ᱟᱛᱟᱝ? ᱦᱳᱭ᱾ ᱟᱫᱚ ᱢᱟ, ᱛᱟᱦᱞᱮ ᱪᱚᱧ ᱞᱟᱫᱮ ᱤᱫᱤ ᱢᱮᱭᱟ᱾ ᱵᱟᱝᱟ, ᱵᱟᱝᱟ, ᱤᱧ ᱫᱚᱧ ᱪᱟᱞᱟᱜᱼᱟ ᱱᱤᱝᱠᱟᱹ ᱜᱮ ᱛᱟᱲᱟᱢ ᱛᱮ᱾ ᱭᱟ ᱢᱟ, ᱛᱤᱱ ᱡᱷᱟᱹᱞ ᱮᱢ ᱛᱟᱲᱟᱢᱟ ᱞᱟᱹᱭ ᱢᱮᱥᱮ? ᱵᱟᱝᱟ, ᱱᱤᱛᱚᱜ ᱜᱮ ᱥᱮᱴᱮᱨ ᱜᱚᱫᱟ ᱦᱟᱸᱜ᱾ ᱭᱟ, ᱥᱟᱭᱠᱮᱞ ᱨᱤᱧ ᱞᱟᱫᱮ ᱫᱟᱲᱮᱭᱟᱢ ᱜᱮᱭᱟ, ᱵᱟᱹᱧ ᱦᱟᱲᱟᱢᱚᱜ ᱠᱟᱱᱟ ᱩᱱᱟᱹᱜ ᱫᱚ᱾ ᱵᱟᱝᱟ, ᱵᱟᱝᱟ, ᱤᱧ ᱫᱚ ᱱᱤᱝᱠᱟᱹᱧ ᱪᱟᱞᱟᱜᱼᱟ ᱛᱟᱲᱟᱢ ᱛᱮᱜᱮ᱾ ᱮ ᱦᱤᱞᱤ, ᱭᱟ ᱢᱟ, ᱛᱤᱥ ᱠᱷᱚᱱᱤᱧ ᱢᱮᱛᱟᱢ ᱠᱟᱱᱟ, ᱪᱮᱫ ᱦᱚᱸ ᱵᱟᱢ ᱨᱮᱵᱮᱱ ᱠᱟᱱ ᱫᱚ, ᱦᱮᱸ? ᱞᱟᱹᱭᱟᱢ ᱠᱟᱱ ᱫᱚ ᱤᱧ ᱫᱚ ᱛᱟᱲᱟᱢ ᱛᱮᱜᱮᱧ ᱪᱟᱞᱟᱜᱼᱟ᱾ ᱦᱤᱞᱤᱭᱟᱢᱟᱹᱧ ᱢᱮᱱᱛᱮᱧ ᱢᱮᱛᱟᱢ ᱠᱟᱱᱟ᱾ ᱛᱟᱯᱚᱨᱮ ᱟᱨ ᱟᱸᱡᱚᱢ ᱢᱮ, ᱤᱧ ᱫᱟᱫᱟ ᱦᱚᱸ ᱦᱟᱱᱮ ᱟᱹᱰᱤ ᱥᱮᱫᱟᱭ ᱨᱮ ᱫᱟᱱᱟᱝ ᱠᱟᱱᱟ᱾ ᱚᱱᱟ ᱢᱟ ᱦᱳᱭ, ᱤᱧ ᱦᱚᱸᱧ ᱵᱟᱲᱟᱭ ᱜᱮᱭᱟ᱾ ᱟᱫᱚ ᱚᱱᱟᱛᱤᱧ ᱢᱮᱱ ᱧᱚᱜ ᱟᱢ ᱠᱟᱱᱟ, ᱟᱨ ᱛᱤᱱ ᱫᱤᱱ ᱵᱚ ᱵᱟᱧᱪᱟᱜᱼᱟ, ᱤᱱᱟᱹ ᱵᱷᱤᱛᱤᱨ ᱨᱮ ᱡᱟᱦᱟᱸ ᱜᱮ ᱟᱵᱚ ᱵᱷᱤᱛᱤᱨ ᱨᱮᱵᱚ ᱵᱩᱜᱤ ᱵᱟᱹᱲᱤᱡ ᱨᱟᱹᱥᱠᱟᱹ ᱨᱮᱵᱚ ᱛᱟᱦᱮᱸ ᱞᱮᱱᱠᱷᱟᱱ ᱵᱮᱥ ᱠᱚᱜᱼᱟ᱾ ᱦᱮᱸ? ᱵᱟᱝᱟ, ᱚᱱᱠᱟ ᱵᱟᱝ᱾ ᱪᱚ, ᱞᱟᱫᱮ ᱤᱫᱤ ᱢᱮ ᱢᱤᱫ ᱦᱚᱲ᱾ ᱵᱟᱝᱟ, ᱤᱧ ᱫᱚ ᱛᱟᱲᱟᱢ ᱛᱮᱜᱮᱧ ᱪᱟᱞᱟᱜᱼᱟ᱾ ᱭᱟ ᱢᱟ, ᱱᱩᱭ ᱦᱤᱞᱤ ᱦᱚᱸ ᱵᱟᱭ ᱨᱮᱵᱮᱱ ᱞᱮᱱ ᱜᱮᱭᱟ᱾ ᱤᱧ ᱢᱮᱱᱮᱫ ᱟᱹᱧ ᱱᱟᱦᱟᱜ ᱛᱤᱥᱚᱜ ᱢᱤᱫ ᱫᱤᱱ ᱜᱟᱱᱤᱧ ᱜᱟᱱ ᱦᱚᱪᱚᱭᱟ᱾ ᱵᱟᱭ ᱜᱟᱱ ᱞᱮᱱ ᱜᱮᱭᱟ ᱱᱩᱭ ᱵᱩᱰᱷᱤ ᱵᱟᱪᱷᱟ᱾ ᱴᱷᱤᱠ ᱜᱮᱭᱟ, ᱯᱟᱞᱮ ᱢᱤᱫ ᱫᱤᱱ ᱜᱟᱱᱮ ᱜᱟᱱᱚᱜᱼᱟ, ᱵᱟᱝᱠᱷᱟᱱ ᱵᱟᱝᱟ᱾ ᱪᱮᱫ? ᱤᱭᱟᱹ, ᱚᱠᱟᱛᱮᱢ ᱪᱟᱞᱟᱜ ᱠᱟᱱᱟ? ᱤᱭᱟᱹ, ᱵᱷᱚᱛᱟ ᱟᱛᱟᱝ᱾ ᱵᱷᱚᱛᱟ ᱟᱛᱟᱝ ᱵᱟ? ᱦᱳᱭ᱾ ᱮ ᱦᱤᱞᱤ᱾ ᱦᱚᱸ᱾ ᱤᱭᱟᱹ, ᱪᱮᱫ ᱤᱧ ᱞᱟᱹᱭᱮᱫᱼᱟ ᱦᱳᱭ? ᱪᱮᱫ? ᱤᱭᱟᱹ, ᱪᱮᱫ ᱠᱚᱢ ᱡᱚᱢᱮᱫᱼᱟ? ᱱᱮᱛᱟᱨ ᱛᱮᱜᱮ ᱟᱹᱰᱤ ᱪᱮᱦᱨᱟ ᱜᱮᱢ ᱧᱮᱞ ᱤᱫᱤᱜ ᱠᱟᱱ ᱫᱚ᱾ ᱤᱭᱟᱹ, ᱟᱫᱚ ᱪᱮᱫ ᱮᱢ ᱡᱚᱢᱟ? ᱚᱲᱟᱜ ᱨᱮ ᱡᱟᱦᱟᱸ ᱛᱤᱱᱟᱹᱜ ᱡᱤᱱᱤᱥ ᱠᱚ ᱛᱟᱦᱮᱱᱟ, ᱤᱱᱟᱹ ᱠᱚᱜᱮ ᱛᱚᱢ ᱡᱚᱢᱟ᱾ ᱤᱭᱟᱹ, ᱤᱱᱟᱹ ᱠᱚᱜᱮ ᱡᱚᱢ ᱛᱮ ᱱᱚᱝᱠᱟ ᱦᱚᱲᱢᱚᱢ ᱫᱚᱦᱚ ᱟᱠᱟᱫ ᱛᱟᱢᱟ? ᱟᱞᱚᱢ ᱛᱷᱤᱨᱚᱜᱼᱟ ᱥᱮ, ᱨᱚᱲ ᱟᱠᱟ ᱜᱮ ᱛᱟᱦᱮᱱ ᱥᱟᱱᱟᱢᱟ᱾ ᱮ ᱦᱤᱞᱤ, ᱤᱭᱟᱹ, ᱪᱮᱫ ᱤᱧ ᱞᱟᱹᱭᱮᱫ ᱛᱟᱦᱮᱱ ᱢᱟᱥᱮ ᱦᱳᱭ, ᱦᱮᱸ? ᱪᱮᱫ? ᱤᱭᱟᱹ, ᱤᱧ ᱞᱟᱹᱭ ᱜᱚᱫ ᱟᱢᱟ ᱥᱮ ᱵᱟᱹᱧ ᱞᱟᱹᱭᱟᱢᱟ, ᱤᱧ ᱚᱠᱟ ᱦᱚᱸ ᱵᱟᱹᱧ ᱫᱤᱥᱟᱹ ᱫᱟᱲᱮᱭᱟᱜ ᱠᱟᱱᱟ᱾ ᱢᱚᱱᱮ ᱦᱟᱹᱞᱠᱟᱹ ᱛᱮ ᱞᱟᱹᱭ ᱢᱮᱥᱮ᱾ ᱢᱚᱱᱮ ᱦᱟᱹᱞᱠᱟᱹ ᱠᱟᱛᱮᱧ ᱞᱟᱹᱭᱟᱣᱟ? ᱦᱳᱭ᱾ ᱪᱮᱫ ᱢᱟᱥᱮ ᱦᱳᱭ? ᱦᱚᱸ᱾ ᱮ ᱦᱤᱞᱤ, ᱤᱭᱟᱹ, ᱤᱧ ᱫᱟᱫᱟ ᱢᱟ ᱚᱱᱮ ᱚᱱᱠᱟ ᱫᱟᱱᱟᱝ ᱠᱟᱱᱟᱭ᱾ ᱦᱚᱸ᱾ ᱟᱫᱚ ᱪᱮᱫ ᱤᱧ ᱞᱟᱹᱭᱮᱫ ᱛᱟᱦᱮᱱ ᱢᱟᱥᱮ ᱦᱳᱭ? ᱟᱫᱚ ᱱᱚᱜᱼᱚ ᱱᱚᱝᱠᱟ ᱮᱠᱞᱟ ᱜᱮ ᱱᱚᱜᱼᱚᱭ ᱵᱷᱚᱛᱟ ᱟᱹᱜᱩ ᱠᱚᱢ ᱪᱟᱞᱟᱜ ᱠᱟᱱᱟ ᱦᱩᱱᱟᱹᱝ, ᱟᱫᱚ ᱡᱩᱫᱤᱢ ᱨᱮᱵᱮᱱ ᱞᱮᱱᱠᱷᱟᱱ ᱫᱚ ᱦᱩᱱᱟᱹᱝ ᱤᱧ ᱵᱷᱟᱹᱨᱤ ᱤᱫᱤ ᱟᱹᱜᱩ ᱵᱟᱲᱟ ᱠᱮᱢᱟ᱾ ᱵᱟᱝᱟ, ᱤᱧ ᱫᱚ ᱛᱟᱲᱟᱢ ᱛᱮᱜᱮᱧ ᱪᱟᱞᱟᱜᱼᱟ᱾ ᱮ ᱦᱤᱞᱤ, ᱤᱭᱟᱹ, ᱱᱮᱛᱟᱨ ᱫᱚᱠᱚ ᱰᱮᱵᱷᱞᱚᱯ ᱠᱮᱫ ᱫᱚ, ᱡᱩᱫᱤ ᱨᱮᱵᱮᱱ ᱞᱮᱱᱠᱷᱟᱱ ᱫᱚ ᱦᱩᱱᱟᱹᱝ ᱰᱩᱞᱩᱝ ᱜᱟᱹᱰᱤ ᱛᱤᱧ ᱤᱫᱤ ᱠᱮᱢᱟ᱾ ᱭᱟ, ᱰᱩᱞᱩᱝ ᱜᱟᱹᱰᱤ ᱛᱮᱦᱚᱸ ᱵᱟᱹᱧ ᱪᱟᱞᱟᱜᱼᱟ, ᱤᱧ ᱢᱟ ᱰᱩᱞᱩᱝ ᱜᱟᱹᱰᱤ ᱨᱮ ᱫᱮᱡᱚᱜ ᱜᱮᱛᱚ ᱵᱟᱹᱧ ᱵᱟᱲᱟᱭ᱾ ᱮ ᱦᱤᱞᱤ, ᱭᱟ, ᱱᱚᱜᱼᱚᱭ ᱟᱵᱚ ᱟᱨ ᱛᱤᱱᱟᱹᱜ ᱫᱤᱱ ᱱᱟᱦᱟᱜ ᱵᱚᱱ ᱵᱟᱧᱪᱟᱜᱼᱟ, ᱜᱩᱡᱩᱜ ᱵᱚᱱ ᱫᱩᱲᱩᱵ ᱠᱟᱱᱟ, ᱟᱫᱚ ᱭᱟ, ᱢᱤᱫ ᱫᱷᱟᱣ ᱜᱟᱱ ᱨᱮᱦᱚᱸ ᱵᱟᱢ ᱫᱮᱡ ᱱᱟᱹᱢᱟᱹᱭᱚᱜᱼᱟ ᱥᱮ? ᱭᱟ, ᱫᱮᱡ ᱫᱚ ᱤᱧ ᱫᱚ ᱵᱟᱹᱧ ᱫᱮᱡᱚᱜᱼᱟ᱾ ᱪᱮᱫᱟᱜ ᱵᱟᱢ ᱫᱮᱡᱚᱜᱼᱟ? ᱟᱪᱪᱷᱟ, ᱤᱧ ᱫᱟᱫᱟᱭ ᱛᱟᱦᱮᱸ ᱠᱟᱱ ᱫᱚ, ᱩᱱ ᱥᱚᱢᱚᱭ ᱫᱚ ᱚᱱᱠᱟ ᱫᱚ ᱟᱢ ᱫᱚ ᱵᱟᱢ ᱫᱮᱡ ᱵᱟᱲᱟ ᱟᱠᱟᱱ ᱛᱮ? ᱚᱦᱚᱸ, ᱵᱟᱹᱧ ᱫᱮᱡ ᱵᱟᱲᱟ ᱟᱠᱟᱱᱟ᱾ ᱮ ᱦᱤᱞᱤ, ᱚᱱᱟ ᱠᱷᱟᱹᱛᱤᱨ ᱛᱮᱜᱤᱧ ᱞᱟᱹᱭᱟᱢ ᱠᱟᱱᱟ, ᱢᱟᱱᱮ ᱱᱚᱜᱼᱚ ᱱᱚᱝᱠᱟ ᱵᱩᱰᱷᱤ ᱡᱚᱱᱚᱢ ᱨᱮᱦᱚᱸ ᱢᱤᱫ ᱫᱷᱟᱣ ᱜᱟᱱ ᱫᱚ ᱫᱮᱡ ᱱᱟᱹᱢᱟᱹᱭᱚᱜ ᱢᱮ᱾ ᱦᱳᱭ᱾ ᱴᱷᱤᱠ ᱜᱮᱭᱟ, ᱤᱧ ᱫᱩᱧ ᱪᱟᱞᱟᱜ ᱠᱟᱱᱟ᱾ ᱢᱟ ᱛᱚᱵᱮ᱾ ᱮ ᱦᱤᱞᱤ, ᱟᱸᱡᱚᱢ ᱞᱮᱢ ᱥᱮ᱾ ᱪᱮᱫ, ᱤᱧ ᱫᱚ ᱟᱞᱚᱢ ᱥᱟᱵ ᱵᱟᱲᱟᱭᱤᱧᱟ ᱥᱮ, ᱞᱟᱹᱭᱟᱢ ᱠᱟᱹᱱᱟᱹᱧ ᱪᱟᱞᱟᱜ ᱤᱧ ᱥᱮ, ᱤᱧ ᱞᱮᱴᱚᱜ ᱠᱟᱹᱱᱟᱹᱧ᱾ ᱤᱭᱟ ᱢᱟ, ᱱᱩᱭ ᱦᱤᱞᱤ ᱮᱸᱜᱟᱛᱮ ᱫᱤᱱ ᱦᱤᱞᱳᱜ ᱤᱧ ᱟᱹᱪᱩᱨ ᱵᱟᱲᱟᱜ ᱠᱟᱱ ᱨᱮᱦᱚᱸ, ᱭᱟ, ᱴᱮᱨᱟ ᱴᱮᱨᱟ ᱛᱮᱦᱚᱸ ᱵᱟᱭ ᱠᱚᱭᱚᱜ ᱟᱹᱧ ᱠᱟᱱ ᱫᱚ᱾ ᱭᱟ, ᱩᱱᱟᱹᱜ ᱫᱚ ᱱᱟᱦᱟᱜ ᱵᱟᱹᱧ ᱦᱟᱲᱟᱢ ᱟᱠᱟᱱ ᱜᱮᱭᱟ, ᱮᱱᱛᱮ ᱨᱮᱦᱚᱸ ᱭᱟ ᱵᱟᱭ ᱜᱟᱱ ᱞᱮᱱ ᱫᱚ᱾ ᱱᱩᱭ ᱫᱚ ᱢᱚᱱᱮ ᱠᱚ ᱪᱮᱫ ᱪᱚᱭ ᱜᱚᱴᱟ ᱴᱷᱤᱠ ᱟᱠᱟᱜᱼᱟ᱾ ᱦᱟᱯᱮ, ᱪᱟᱞᱟᱣ ᱞᱮᱱ ᱜᱮ᱾ ᱮ ᱵᱤᱴᱤ, ᱦᱮᱡ ᱞᱮᱱ ᱢᱮᱥᱮ ᱭᱳ᱾ ᱪᱮᱫ ᱭᱳᱢ ᱦᱚᱦᱚᱣᱟᱹᱧ ᱠᱟᱱᱟ? ᱚᱠᱟ ᱛᱮᱢ ᱪᱟᱞᱟᱜ ᱠᱟᱱ ᱛᱮ? ᱭᱳ, ᱚᱱᱛᱮ ᱫᱟᱬᱟᱱᱤᱧ ᱪᱟᱞᱟᱜ ᱠᱟᱱ ᱛᱟᱦᱮᱸ ᱫᱚ᱾ ᱫᱟᱬᱟᱱᱮᱢ ᱪᱟᱞᱟᱜ ᱠᱟᱱ ᱛᱟᱦᱮᱸ ᱫᱚ? ᱤᱧ ᱛᱤᱱᱟᱹᱜ ᱫᱤᱱᱤᱧ ᱯᱚᱨᱚᱠ ᱵᱟᱲᱟᱭᱮᱫ ᱢᱮᱭᱟ, ᱟᱢ ᱚᱠᱚᱭ ᱠᱚᱲᱟ ᱥᱟᱞᱟᱜ ᱯᱟᱞᱮᱢ ᱨᱚᱯᱚᱲᱚᱜ ᱠᱟᱱᱟ ᱥᱮ? ᱮᱭᱳ, ᱵᱟᱝᱟ᱾ ᱮ ᱵᱤᱴᱤ, ᱥᱚᱛᱛᱚ ᱠᱟᱛᱷᱟ ᱞᱟᱹᱭ ᱢᱮᱥᱮ, ᱟᱞᱚᱢ ᱵᱚᱨᱚᱜᱼᱟ᱾ ᱡᱩᱫᱤ ᱦᱚᱸ ᱩᱱᱤ ᱠᱚᱲᱟ ᱜᱤᱫᱽᱨᱟᱹ ᱥᱟᱞᱟᱜ ᱮᱢ ᱨᱚᱯᱚᱲᱚᱜ ᱠᱟᱱᱟ, ᱩᱱᱤ ᱟᱹᱜᱩᱭᱮᱢ, ᱤᱧᱤᱧ ᱨᱚᱯᱚᱲᱚᱜᱼᱟ᱾ ᱨᱚᱯᱚᱲᱚᱜᱼᱟ ᱵᱟᱭ? ᱦᱳᱭ, ᱡᱩᱫᱤ ᱩᱱᱤ ᱠᱚᱲᱟ ᱜᱤᱫᱽᱨᱟᱹ ᱵᱚᱛᱚᱨ ᱛᱮ ᱵᱟᱢ ᱨᱚᱯᱚᱲ ᱦᱚᱪᱚ ᱞᱮᱫᱮᱭᱟ, ᱛᱚᱵᱮ ᱢᱤᱫᱴᱮᱱ ᱠᱟᱛᱷᱟ ᱞᱟᱹᱭᱟᱭ ᱢᱮ᱾ ᱪᱮᱫ ᱠᱟᱛᱷᱟ ᱭᱳ? ᱪᱮᱫ ᱠᱟᱛᱷᱟᱣᱟ? ᱟᱞᱟᱝ ᱢᱟᱞᱟᱝ ᱵᱟᱨ ᱦᱚᱲ ᱜᱮᱭᱟ, ᱦᱮᱸ? ᱟᱢᱮᱢ ᱪᱟᱞᱟᱣ ᱞᱮᱱᱠᱷᱟᱱ ᱤᱧ ᱫᱚ ᱚᱠᱚᱭ ᱡᱚᱛᱚᱱ ᱜᱚᱫ ᱤᱧᱟ? ᱚᱱᱟᱛᱤᱧ ᱞᱟᱹᱭᱮᱫᱼᱟ ᱵᱤᱴᱤ, ᱟᱹᱵᱤᱱ ᱜᱮ ᱤᱧ ᱫᱚ ᱡᱚᱛᱚᱱ ᱜᱚᱫ ᱤᱧ ᱵᱤᱱ᱾ ᱮᱭᱳ, ᱚᱱᱟ ᱢᱟ ᱠᱟᱛᱷᱟ ᱢᱟ ᱴᱷᱤᱠ ᱜᱮᱢ ᱞᱟᱹᱭᱮᱫᱼᱟ, ᱡᱚᱛᱚᱱ ᱜᱚᱫ ᱢᱮᱭᱟᱞᱤᱧ᱾ ᱟᱨ ᱪᱮᱫ ᱠᱟᱛᱷᱟ ᱢᱟᱥᱮ ᱭᱳ? ᱪᱮᱫ ᱠᱟᱛᱷᱟ? ᱢᱤᱫᱴᱟᱝ ᱚᱲᱟᱜ ᱦᱩᱱᱟᱹᱝ ᱮᱢ ᱵᱮᱱᱟᱣ ᱦᱚᱴᱚᱣᱟᱹᱧ ᱠᱷᱟᱱ ᱜᱟᱱ ᱠᱚᱜᱼᱟ ᱦᱩᱱᱟᱹᱝ᱾ ᱮ ᱵᱤᱴᱤ, ᱚᱱᱟ ᱠᱚᱫᱚ ᱟᱞᱚᱢ ᱪᱤᱱᱛᱟᱹᱜᱼᱟ ᱥᱮ ᱭᱳ, ᱡᱚᱛᱚᱣᱟᱜ ᱦᱟᱸᱜ ᱚᱱᱟ ᱠᱚᱫᱚᱧ ᱵᱮᱵᱚᱥᱛᱷᱟ ᱦᱚᱴᱚ ᱟᱢᱟ᱾ ᱥᱟᱹᱨᱤ ᱥᱮ ᱭᱳ? ᱥᱟᱹᱨᱤ ᱜᱮ᱾ ᱤᱭᱟᱹ, ᱦᱳᱭ ᱛᱚᱵᱮ, ᱟᱫᱚ ᱥᱚᱢᱚᱭ ᱠᱚᱧ ᱧᱟᱢ ᱞᱮᱠᱷᱟᱱ ᱦᱟᱸᱜ ᱩᱱᱤ ᱠᱚᱲᱟᱧ ᱞᱟᱹᱭᱟᱭᱟ᱾ ᱦᱳ, ᱴᱷᱤᱠ ᱜᱮᱭᱟ᱾ ᱦᱳᱭ᱾ ᱵᱟᱰᱟᱭᱟᱢ ᱥᱮ ᱵᱟᱫᱚ, ᱤᱧ ᱫᱚ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱨᱟᱹᱥᱠᱟᱹᱢ ᱵᱩᱡᱷᱟᱹᱣᱮᱫᱼᱟ? ᱦᱳᱭ᱾ ᱪᱮᱫ ᱱᱟᱦᱟᱜ ᱚᱱᱠᱟ ᱫᱚᱢ ᱨᱟᱹᱥᱠᱟᱹ ᱜᱚᱫᱚᱜ ᱠᱟᱱᱟ, ᱞᱟᱹᱭ ᱢᱮᱥᱮ? ᱪᱮᱫ ᱤᱧ ᱨᱟᱹᱥᱠᱟᱹᱜ ᱠᱟᱱᱟ ᱵᱟ? ᱦᱚᱸ, ᱛᱮᱦᱮᱧ ᱟᱨᱦᱚᱸ ᱪᱮᱫ ᱚᱱᱠᱟ ᱠᱩᱠᱢᱩ ᱛᱮ ᱧᱟᱢ ᱠᱮᱫ ᱛᱮ ᱨᱟᱹᱥᱠᱟᱹᱭᱮᱱᱟᱢ ᱥᱮ ᱪᱮᱫ? ᱮ, ᱠᱩᱠᱢᱩ ᱛᱮᱫᱚ ᱵᱟᱹᱧ ᱧᱟᱢ ᱟᱠᱟᱫᱼᱟ᱾ ᱟᱫᱚ? ᱤᱭᱟᱹ, ᱵᱟᱰᱟᱭᱟᱢ ᱥᱮ, ᱤᱭᱟᱹ, ᱟᱞᱟᱝᱟᱜ ᱠᱟᱛᱷᱟ ᱡᱚᱛᱚ ᱟᱭᱳᱧ ᱞᱟᱹᱭ ᱠᱟᱣᱫᱮᱭᱟ᱾ ᱟᱢ ᱟᱭᱳᱢ ᱞᱟᱹᱭ ᱟᱫᱮᱭᱟ? ᱦᱳᱭ᱾ ᱭᱟ, ᱪᱮᱫᱟᱜ ᱮᱢ ᱞᱟᱹᱭ ᱟᱫᱮᱭᱟ, ᱞᱟᱹᱭ ᱢᱮᱥᱮ? ᱩᱱᱤ ᱚᱱᱟ ᱠᱟᱛᱷᱟᱢ ᱞᱟᱹᱭ ᱟᱫᱮᱭᱟ, ᱱᱤᱦᱟᱹᱛ ᱱᱟᱦᱟᱜ ᱩᱱᱤ ᱮᱜᱮᱨ ᱵᱟᱹᱲᱤᱡ ᱠᱟᱜ ᱢᱮ ᱜᱮᱭᱟᱭ᱾ ᱵᱟᱭ ᱮᱜᱮᱨ ᱟᱠᱟᱫᱤᱧᱟ, ᱩᱱᱤ ᱫᱚ ᱟᱹᱰᱤ ᱨᱟᱹᱥᱠᱟᱹᱭ ᱵᱩᱡᱷᱟᱹᱣᱮᱫᱼᱟ᱾ ᱟᱹᱰᱤ ᱨᱟᱹᱥᱠᱟᱹᱭ ᱵᱩᱡᱷᱟᱹᱣ ᱠᱮᱜᱼᱟ? ᱩᱱᱤ ᱞᱟᱹᱭᱮᱫᱼᱟ, ᱢᱮᱱᱮᱫᱼᱟ, ᱤᱭᱟᱹ, ᱤᱧ ᱫᱚ, ᱤᱭᱟᱹ, ᱚᱠᱚᱭ ᱠᱚᱲᱟ ᱥᱟᱞᱟᱜ ᱮᱢ ᱨᱚᱯᱚᱲᱚᱜ ᱠᱟᱱᱟ? ᱦᱮᱸ᱾ ᱟᱞᱮ, ᱟᱵᱚ ᱚᱲᱟᱜ ᱟᱹᱜᱩᱭ ᱢᱮ, ᱤᱧ ᱥᱟᱞᱟᱜ ᱮ ᱨᱚᱯᱚᱲᱚᱜᱼᱟ᱾ ᱡᱩᱫᱤ ᱵᱟᱢ ᱨᱚᱯᱚᱲ ᱦᱚᱪᱚᱭ ᱠᱷᱟᱱ ᱫᱚ ᱞᱟᱹᱭᱟᱭ ᱢᱮ, ᱡᱟᱦᱟᱸ ᱛᱤᱥ ᱵᱤᱱ ᱟᱹᱵᱤᱱ ᱞᱮᱱᱠᱷᱟᱱ ᱤᱧ ᱫᱚ ᱟᱹᱥᱩᱞ ᱜᱚᱡᱮ ᱵᱤᱱ᱾ ᱟᱢ ᱞᱟᱹᱭ ᱢᱮ ᱢᱟᱥᱮ, ᱟᱭᱳ ᱫᱚᱞᱟᱝ ᱟᱹᱥᱩᱞ ᱜᱚᱡᱮᱭᱟ ᱥᱮ ᱵᱟᱝᱟ? ᱤᱭᱟᱹ, ᱟᱹᱰᱤ ᱠᱚᱲᱟ ᱠᱟᱛᱷᱟᱢ ᱞᱟᱹᱭ ᱠᱮᱫ ᱫᱚ᱾ ᱦᱳᱭ, ᱟᱸᱡᱚᱢ ᱢᱮᱥᱮ, ᱦᱮᱸ᱾ ᱟᱹᱥᱩᱞ ᱜᱚᱡᱮ ᱜᱮᱭᱟᱞᱟᱝ᱾ ᱟᱨ ᱵᱟᱲᱟᱭᱟᱢ ᱥᱮ, ᱟᱭᱳᱧ ᱞᱟᱹᱭ ᱠᱮᱫᱟ, ᱟᱞᱟᱝ ᱞᱟᱹᱜᱤᱫ ᱦᱚᱸ ᱢᱤᱫᱴᱟᱝ ᱚᱲᱟᱜ ᱮ ᱛᱮᱭᱟᱨ ᱟᱞᱟᱝᱟ ᱱᱟᱦᱟᱜ᱾ ᱚᱦᱚ, ᱚᱲᱟᱜ ᱠᱚ ᱛᱮᱭᱟᱨ ᱟᱞᱟᱝᱟ ᱵᱟ᱾ ᱟᱨ ᱪᱮᱫ ᱢᱟᱥᱮ, ᱦᱚᱸ᱾ ᱟᱹᱞᱤᱧ ᱢᱟᱞᱤᱧ ᱵᱟᱨ ᱦᱚᱲ ᱜᱮᱭᱟ᱾ ᱦᱚᱸ᱾ ᱟᱞᱟᱝ, ᱤᱧ ᱡᱩᱫᱤ ᱟᱢ ᱴᱷᱮᱱᱤᱧ ᱡᱟᱶᱟᱭᱚᱜᱼᱟ, ᱢᱮᱱᱠᱷᱟᱱ ᱟᱭᱳ ᱫᱚ ᱚᱠᱚᱭ ᱟᱹᱥᱩᱞ ᱜᱚᱡᱮᱭᱟ? ᱮᱠᱞᱟ ᱜᱮ ᱛᱟᱦᱮᱱ ᱫᱚ, ᱚᱱᱟ ᱠᱷᱟᱹᱛᱤᱨ ᱛᱤᱧ ᱞᱟᱹᱭᱟᱢ ᱠᱟᱱᱟ᱾ ᱚᱦᱚ, ᱦᱚᱸ, ᱴᱷᱤᱠ ᱠᱟᱛᱷᱟ ᱜᱮᱢ ᱞᱟᱹᱭᱮᱜᱼᱟ ᱚᱱᱟ ᱦᱚᱸ᱾ ᱦᱚᱸ, ᱴᱷᱤᱠ ᱜᱮᱭᱟ, ᱡᱮᱛᱮ ᱵᱮᱲᱮᱢ ᱞᱟᱹᱭᱮᱜᱼᱟ ᱡᱮ ᱟᱢ ᱟᱭᱳ ᱞᱟᱝ ᱟᱹᱥᱩᱞ ᱜᱚᱡᱮᱭᱟ, ᱛᱚᱵᱮ ᱩᱱᱤ ᱞᱚᱜᱚᱱ ᱞᱚᱜᱚᱱ ᱞᱟᱝ ᱟᱹᱥᱩᱞ ᱜᱚᱫ ᱠᱟᱛᱮ ᱜᱚᱡ ᱜᱚᱫ ᱠᱟᱭᱟ ᱞᱟᱝ, ᱤᱱᱟᱹ ᱠᱷᱟᱱ ᱜᱮ ᱦᱩᱭᱩᱜ ᱠᱟᱱᱟ᱾ ᱚᱱᱮ ᱚᱱᱠᱟᱢ ᱞᱟᱹᱭ ᱫᱚ, ᱚᱱᱠᱟ ᱫᱚ ᱵᱟᱝᱟ, ᱢᱟᱱᱮ ᱫᱚ ᱵᱟᱹᱭ ᱵᱟᱹᱭ ᱛᱮᱞᱟᱝ ᱟᱹᱥᱩᱞ ᱜᱚᱡᱮᱭᱟ᱾ ᱢᱟᱱᱮ ᱫᱚ, ᱤᱧᱟᱹᱜ ᱞᱟᱹᱭ ᱫᱚ ᱚᱱᱟ ᱜᱮ, ᱢᱟᱱᱮ ᱮᱴᱟᱜ ᱞᱮᱠᱟᱧ ᱵᱩᱡᱷᱟᱹᱣ ᱦᱚᱪᱚ ᱠᱮᱫ ᱢᱮᱭᱟ᱾ ᱩᱱᱤ ᱞᱟᱝ ᱟᱹᱥᱩᱞ ᱜᱚᱡᱮᱭᱟ, ᱵᱩᱡᱷᱟᱹᱣ ᱠᱮᱜᱼᱟᱢ? ᱦᱚᱸ᱾ ᱤᱧ ᱦᱚᱸ ᱟᱢᱟᱜ ᱠᱟᱛᱷᱟ ᱨᱮ ᱨᱮᱵᱮᱱ ᱢᱮᱱᱟᱜ ᱟᱠᱟᱫᱤᱧᱟ᱾ ᱨᱮᱵᱮᱱ ᱢᱮᱱᱟᱜ ᱟᱠᱟᱫ ᱢᱮᱜᱮᱭᱟ ᱛᱚ? ᱦᱳᱭ᱾ ᱦᱚᱸ, ᱴᱷᱤᱠ ᱜᱮᱭᱟ ᱛᱚᱵᱮ᱾ ᱟᱨ ᱦᱟᱱᱮ ᱦᱤᱞᱳᱜ 100 ᱴᱟᱠᱟᱧ ᱮᱢᱟᱫ ᱢᱮ ᱛᱟᱦᱮᱸ ᱫᱚ, ᱚᱱᱟ ᱫᱚ ᱛᱤᱥᱮᱢ ᱤᱢᱟᱹᱧᱟ? 100 ᱴᱟᱠᱟ? ᱤᱭᱟ, ᱟᱨᱚ ᱛᱮᱦᱮᱧ ᱦᱩᱛᱠᱟᱹᱢᱤᱧ ᱞᱟᱹᱭᱟᱢ ᱠᱮᱭᱟ ᱡᱮ ᱢᱮᱭᱟᱝ ᱦᱤᱞᱳᱜ ᱯᱩᱭᱥᱟᱹᱧ ᱫᱚᱨᱠᱟᱨᱟᱜ ᱠᱟᱱᱟ, ᱚᱱᱟ ᱠᱷᱟᱹᱛᱤᱨ ᱟᱢᱟᱜ ᱦᱟᱹᱱᱤ ᱦᱤᱞᱳᱜ ᱟᱨᱚ 100 ᱴᱟᱠᱟ ᱠᱟᱛᱷᱟᱢ ᱞᱟᱹᱭ ᱨᱟᱠᱟᱵ ᱠᱮᱭᱟ᱾ ᱚ, ᱴᱷᱤᱠ ᱜᱮᱭᱟ, ᱛᱚᱵᱮ ᱠᱷᱟᱱ ᱤᱱᱟᱹ ᱦᱤᱞᱳᱜ ᱱᱟᱦᱟᱜ 500 ᱴᱟᱠᱟᱧ ᱤᱫᱤᱭᱟᱢᱟ ᱱᱟᱦᱟᱜ, ᱟᱹᱜᱩᱣᱟᱢᱟᱹᱧ ᱱᱟᱦᱟᱜ ᱧᱟᱯᱟᱢ ᱦᱳᱭ, ᱢᱮᱭᱟᱝ ᱦᱤᱞᱳᱜ, ᱦᱳᱭ᱾ ᱦᱳᱭ᱾ ᱦᱳᱭ, ᱛᱚᱵᱮ ᱴᱷᱤᱠ ᱜᱮᱭᱟ, ᱦᱳᱭ᱾ ᱦᱳᱭ᱾ ᱚᱱᱮ ᱚᱱᱠᱟ᱾ ᱟᱫᱚ ᱟᱨᱚ ᱴᱷᱤᱠ ᱜᱮᱭᱟ, ᱟᱫᱚ ᱚᱱᱮ ᱚᱱᱠᱟ ᱨᱚᱯᱚᱲ ᱦᱩᱭᱮᱱ ᱛᱟᱞᱟᱝᱟ᱾ ᱟᱫᱚ ᱪᱚᱞᱚ ᱠᱟᱹᱴᱤᱡ ᱚᱱᱛᱮ ᱜᱮ᱾ ᱪᱟᱞᱟᱜ ᱟᱞᱟᱝ ᱟᱨᱦᱚᱸ᱾ ᱭᱟ, ᱦᱳᱭ, ᱟᱫᱚ ᱧᱮᱞ ᱢᱮᱥᱮ, ᱟᱞᱟᱝ ᱫᱚ ᱟᱞᱟᱝ ᱠᱟᱱᱟ ᱞᱟᱝ, ᱟᱨ ᱟᱞᱟᱝᱟᱜ ᱠᱟᱛᱷᱟ ᱦᱚᱸ ᱟᱢ ᱟᱭᱳᱢ ᱞᱟᱹᱭ ᱦᱩᱭ ᱠᱟᱣᱫᱮᱭᱟ᱾ ᱦᱳᱭ, ᱛᱚᱵᱮ ᱪᱚᱞᱚ᱾ ᱟᱫᱚ ᱪᱮᱫ ᱮᱢ ᱵᱚᱛᱚᱨᱚᱜ ᱠᱟᱱᱟ, ᱞᱟᱹᱭ ᱢᱮᱥᱮ? ᱟᱞᱚᱢ ᱵᱚᱛᱚᱨᱚᱜ ᱛᱟᱞᱟᱝᱟ, ᱫᱮᱞᱟ, ᱫᱮᱞᱟ, ᱦᱤᱡᱩᱜ ᱛᱟᱞᱟᱝ ᱢᱮ᱾ ᱮ ᱢᱚᱞᱤ᱾ ᱦᱳᱭ, ᱵᱟᱢ ᱦᱮᱡ ᱜᱚᱫᱚᱜ ᱠᱟᱱ ᱫᱚ᱾ ᱭᱟ, ᱦᱳᱭ, ᱢᱟᱱᱮ ᱫᱤᱱ ᱦᱤᱞᱳᱜ ᱜᱮ ᱤᱧ ᱜᱮ ᱢᱟᱲᱟᱝ ᱨᱤᱧ ᱦᱮᱡ ᱠᱚᱜᱼᱟ᱾ ᱛᱮᱦᱮᱧ ᱢᱟ ᱟᱢ ᱜᱮ ᱢᱟᱲᱟᱝ ᱨᱮᱢ ᱥᱮᱴᱮᱨ ᱟᱠᱟᱱ ᱛᱟᱞᱟᱝ ᱫᱚ᱾ ᱟᱨ ᱱᱟᱜ ᱪᱮᱫ ᱚᱱᱠᱟ ᱫᱚᱢ ᱦᱚᱦᱚ ᱠᱟᱹᱫᱤᱧ ᱛᱟᱞᱟᱝ ᱛᱮ, ᱞᱟᱹᱭ ᱢᱮᱥᱮ? ᱪᱮᱫ ᱵᱟᱝ? ᱦᱳᱭ᱾ ᱟᱹᱰᱤ ᱢᱟᱨᱟᱝ ᱠᱟᱛᱷᱟᱧ ᱞᱟᱹᱭᱟᱢ ᱞᱟᱹᱜᱤᱫᱚᱜ᱾ ᱟᱹᱰᱤ ᱢᱟᱨᱟᱝ ᱠᱟᱛᱷᱟ? ᱦᱳᱭ᱾ ᱢᱟᱱᱮ ᱫᱚ ᱛᱤᱱᱟᱹᱜ ᱢᱟᱨᱟᱝ ᱠᱟᱛᱷᱟ? ᱟᱢ ᱫᱚ ᱟᱹᱰᱤ ᱞᱟᱸᱫᱟ ᱞᱟᱸᱫᱟᱢ ᱞᱟᱹᱭᱟ, ᱨᱟᱹᱥᱠᱟᱹ ᱜᱮᱢ ᱵᱩᱡᱷᱟᱹᱣᱟ᱾ ᱤᱧ ᱪᱮᱫ ᱞᱮᱠᱟᱧ ᱵᱩᱡᱷᱟᱹᱣᱮᱫᱼᱟ, ᱚᱱᱟ ᱫᱚ ᱤᱧ ᱜᱤᱧ ᱵᱟᱲᱟᱭᱟ᱾ ᱭᱟ, ᱟᱢ ᱪᱮᱫ ᱞᱮᱠᱟᱢ ᱵᱩᱡᱷᱟᱹᱣᱮᱫᱼᱟ, ᱭᱟ, ᱚᱱᱟ ᱫᱚ ᱟᱢ ᱜᱮᱢ ᱵᱟᱲᱟᱭᱟ᱾ ᱦᱳᱭ, ᱤᱧ ᱫᱚ ᱪᱤᱠᱟᱹᱛᱤᱧ ᱵᱟᱲᱟᱭ ᱫᱟ? ᱞᱟᱹᱭ ᱢᱮᱥᱮ, ᱦᱳᱭ᱾ ᱞᱟᱹᱭᱟᱢ ᱛᱚᱵᱮ ᱛᱚᱧ ᱴᱷᱤᱠᱟᱹ ᱫᱟᱲᱮᱭᱟᱜᱼᱟ, ᱟᱨ ᱵᱟᱝᱠᱷᱟᱱ ᱫᱚ ᱪᱤᱠᱟᱹᱧ ᱴᱷᱤᱠᱟᱹᱭᱟ? ᱦᱳᱭ, ᱞᱟᱹᱭᱟᱢ ᱠᱟᱹᱱᱟᱹᱧ, ᱟᱸᱡᱚᱢ ᱢᱮ᱾ ᱵᱟᱲᱟᱭᱟᱢ ᱥᱮ? ᱦᱚᱸ᱾ ᱟᱞᱟᱝᱟᱜ ᱫᱩᱞᱟᱹᱲ ᱯᱚᱦᱟ 4 ᱪᱟᱸᱫᱚ ᱦᱩᱭᱱᱟ, ᱦᱟᱨᱟᱜ ᱠᱟᱱᱟ᱾ ᱪᱮᱫ ᱮᱢ ᱞᱟᱹᱭ ᱠᱮᱜᱼᱟ? ᱦᱳᱭ᱾ ᱦᱳᱭ᱾ ᱟᱪᱪᱷᱟ, ᱟᱫᱚ ᱢᱟᱲᱟᱝ ᱨᱮᱫᱚ ᱱᱚᱣᱟ ᱠᱟᱛᱷᱟ ᱫᱚ ᱵᱟᱢ ᱞᱟᱹᱭ ᱫᱟᱲᱮᱭᱟᱹᱧ ᱠᱟᱱᱟ? ᱟᱫᱚ ᱢᱟᱲᱟᱝ ᱨᱮᱫᱚ ᱤᱧ ᱫᱚ ᱵᱟᱹᱧ ᱵᱟᱲᱟᱭ ᱫᱚ, ᱪᱤᱠᱟᱹᱛᱤᱧ ᱞᱟᱹᱭᱟᱢᱟ? ᱵᱟᱢ ᱴᱷᱤᱠᱟᱹ ᱞᱮᱜᱼᱟ? ᱭᱟ, ᱢᱤᱫ ᱪᱟᱸᱫᱚ ᱫᱚ ᱵᱟᱢ ᱴᱷᱤᱠᱟᱹ ᱫᱟᱲᱮᱭᱟᱜᱼᱟ᱾ ᱭᱟ, 2 ᱪᱟᱸᱫᱚ ᱛᱮᱢᱟᱢ ᱴᱷᱤᱠᱟᱹᱭ ᱠᱮᱫᱚ ᱦᱩᱛᱠᱟᱹᱢ᱾ ᱢᱮᱱᱠᱷᱟᱱ 2 ᱪᱟᱸᱫᱚ ᱦᱩᱭᱱᱟ, ᱞᱟᱹᱭ ᱦᱚᱸ ᱵᱟᱢ ᱞᱟᱹᱭ ᱞᱮᱜᱼᱟ᱾ ᱱᱚᱜᱼᱚᱭ 4 ᱪᱟᱸᱫᱚ ᱩᱛᱟᱹᱨᱮᱢ ᱞᱟᱹᱭᱟᱹᱧ ᱠᱟᱱᱟ᱾ ᱚ, ᱴᱷᱤᱠᱟᱹ ᱠᱮᱜᱼᱟᱹᱧ, ᱴᱷᱤᱠᱟᱹ ᱠᱮᱜᱼᱟᱹᱧ᱾ ᱢᱟᱱᱮ ᱟᱨᱦᱚᱸ ᱮᱴᱟᱜ ᱠᱚ ᱦᱤᱨᱳ ᱢᱮᱱᱟᱜ ᱠᱚᱛᱟᱢ ᱫᱚ, ᱢᱟᱱᱮ ᱩᱱᱠᱩᱣᱟᱜ ᱫᱚ ᱱᱤᱛᱚᱜ ᱡᱟᱹᱞᱤ ᱥᱟᱵ ᱮᱱ ᱠᱷᱟᱱ ᱱᱤᱛᱚᱜ ᱤᱧᱮᱢ ᱫᱳᱥᱤᱧ ᱠᱟᱱᱟ ᱵᱟᱝ? ᱦᱳᱭ, ᱦᱳᱭ, ᱦᱮᱸ? ᱦᱳᱭ, ᱦᱳᱭ, ᱱᱤᱛᱚᱜ ᱫᱚ ᱚᱱᱠᱟ ᱜᱮ ᱞᱟᱹᱭ ᱢᱮ᱾ ᱟᱢ ᱱᱚᱝᱠᱟᱢ ᱞᱟᱹᱭᱟ ᱢᱮᱱᱛᱮ ᱤᱧ ᱫᱚ ᱵᱷᱟᱹᱵᱤ ᱦᱚᱸ ᱵᱟᱹᱧ ᱵᱷᱟᱹᱵᱤ ᱞᱮᱫ ᱛᱟᱦᱮᱸ ᱫᱚ᱾ ᱵᱷᱟᱹᱵᱤ ᱫᱚ ᱪᱮᱫ? ᱢᱟᱥᱮ, ᱟᱢ ᱪᱷᱟᱰᱟ ᱠᱟᱛᱮ ᱤᱧ ᱫᱚ ᱚᱠᱚᱭ ᱥᱟᱞᱟᱜ ᱤᱧ ᱧᱟᱯᱟᱢ ᱟᱠᱟᱱᱟ ᱟᱨ ᱚᱠᱟᱨᱮ ᱚᱠᱚᱭ ᱢᱮᱱᱟᱜ ᱠᱚᱛᱤᱧᱟ? ᱚᱠᱟᱨᱮᱢ ᱧᱟᱯᱟᱢ ᱟᱠᱟᱱᱟ? ᱦᱳᱭ᱾ ᱤᱧ ᱵᱟᱲᱟᱭ ᱠᱟᱜ ᱜᱮ ᱱᱤᱛᱚᱜ ᱤᱧᱮᱢ ᱯᱷᱟᱥᱟᱣᱤᱧ ᱠᱷᱟᱹᱛᱤᱨ ᱱᱚᱰᱮᱢ ᱦᱚᱦᱚ ᱠᱟᱣᱫᱤᱧ ᱛᱮ ᱱᱚᱣᱟ ᱠᱟᱛᱷᱟᱢ ᱞᱟᱹᱭᱟᱹᱧ ᱠᱟᱱᱟ ᱵᱟ? ᱵᱟᱝ, ᱟᱢ ᱡᱚᱢ ᱢᱮ, ᱞᱟᱹᱭ ᱢᱮ ᱢᱟᱥᱮ, ᱟᱢ ᱜᱮ ᱡᱩᱫᱤᱢ ᱠᱩᱲᱤ ᱦᱚᱯᱚᱱ ᱞᱮᱱᱠᱷᱟᱱ ᱪᱤᱠᱟᱹᱛᱮᱢ ᱵᱟᱰᱟᱭ ᱠᱮᱭᱟ? ᱤᱧ ᱫᱚ ᱪᱤᱠᱟᱹᱛᱤᱧ ᱵᱟᱰᱟᱭ ᱠᱮᱭᱟ? ᱛᱷᱤᱨᱚᱜ ᱢᱮ, ᱩᱱᱟᱹᱜ ᱠᱟᱛᱷᱟ ᱟᱞᱚᱢ ᱞᱟᱹᱭᱟ, ᱵᱩᱡᱷᱟᱹᱣ ᱠᱮᱭᱟᱢ᱾ ᱱᱤᱛᱤᱧ ᱵᱟᱰᱟᱭ ᱧᱟᱢ ᱠᱮᱭᱟ ᱟᱨ ᱞᱟᱥᱴ ᱤᱧ ᱞᱟᱹᱭᱟᱢ ᱠᱟᱱᱟ ᱡᱮ ᱟᱢ ᱦᱚᱸ ᱚᱠᱚᱭ ᱠᱚᱲᱟ ᱥᱟᱞᱟᱜ ᱮᱢ ᱨᱚᱯᱚᱲᱚᱜ ᱠᱟᱱ ᱫᱚ ᱩᱱᱤ ᱴᱷᱮᱱ ᱪᱟᱞᱟᱣ ᱧᱚᱜᱚᱜ ᱢᱮ, ᱤᱧ ᱱᱤᱛᱚᱜ ᱟᱞᱚᱢ ᱯᱟᱨᱤᱥᱟᱱ ᱵᱟᱲᱟᱭᱤᱧᱟ, ᱤᱧ ᱦᱚᱸ ᱪᱟᱞᱟᱣ ᱦᱚᱪᱚᱧᱟ, ᱵᱩᱡᱷᱟᱹᱣ ᱠᱮᱭᱟᱢ? ᱟᱸᱡᱚᱢ ᱢᱮ, ᱪᱮᱫ ᱤᱧ ᱫᱚ ᱟᱸᱡᱚᱢ ᱢᱮ? ᱚᱠᱚᱭ ᱠᱚᱲᱟ ᱠᱚ ᱥᱟᱞᱟᱜ ᱦᱚᱸ ᱵᱟᱹᱧ ᱨᱚᱯᱚᱲ ᱵᱟᱲᱟᱜ ᱠᱟᱱᱟ, ᱟᱞᱚᱢ ᱨᱟᱹᱜᱤ ᱦᱚᱪᱚᱧᱟ ᱱᱟᱜ᱾ ᱦᱮᱸ? ᱵᱟᱢ ᱨᱚᱯᱚᱲ ᱠᱟᱱᱟ? ᱜᱩᱰᱜᱩᱰᱮᱢ ᱧᱟᱯᱟᱢ ᱮᱱᱟ, ᱟᱫᱚ ᱱᱤᱛᱚᱜ ᱫᱚ ᱞᱟᱡ ᱨᱮ ᱛᱟᱦᱮᱸ ᱟᱹᱫᱤᱧ ᱠᱷᱟᱱ ᱫᱚ ᱦᱟᱱᱟ ᱱᱚᱣᱟ ᱢᱤᱛᱟᱹᱧ ᱠᱟᱱᱟ ᱵᱟ? ᱟᱢ ᱛᱷᱤᱨᱚᱜ ᱢᱮᱥᱮ, ᱚᱱᱟ ᱠᱟᱛᱷᱟ ᱟᱞᱚᱢ ᱞᱟᱹᱭᱟ, ᱵᱩᱡᱷᱟᱹᱣ ᱠᱮᱭᱟᱢ? ᱚᱱᱟ ᱠᱟᱛᱷᱟᱧ ᱟᱸᱡᱚᱢᱮᱫ ᱠᱷᱟᱱ ᱜᱮ ᱤᱧ ᱟᱹᱲᱤᱥ ᱜᱤᱧ ᱵᱩᱡᱷᱟᱹᱣᱮᱫᱼᱟ᱾ ᱟᱹᱲᱤᱥ ᱜᱮᱢ ᱵᱩᱡᱷᱟᱹᱣᱮᱫᱼᱟ? ᱤᱧ ᱫᱚ ᱟᱸᱡᱚᱢ ᱢᱮ ᱦᱮᱞᱟ, ᱡᱟᱦᱟᱸ ᱦᱩᱭᱱᱟ ᱦᱩᱭᱱᱟ, ᱟᱹᱲᱤᱥᱮᱱᱟᱢ ᱟᱹᱲᱤᱥᱮᱱᱟᱢ, ᱟᱢᱟᱜ ᱜᱮ ᱫᱚ ᱪᱤᱠᱟᱹᱛᱮ ᱵᱟᱢ ᱵᱟᱝᱟ, ᱵᱟᱝᱟ, ᱤᱧᱟᱹᱜ ᱫᱚ ᱵᱟᱝ ᱦᱩᱭᱩᱜᱼᱟ᱾ ᱟᱸᱡᱚᱢ ᱢᱮ᱾ ᱟᱞᱚᱢ ᱨᱟᱹᱜᱤ, ᱟᱞᱚᱢ ᱨᱟᱹᱜᱤ᱾ ᱪᱮᱫ ᱵᱟᱹᱧ ᱨᱟᱹᱜᱤᱜᱼᱟ, ᱪᱮᱫ ᱵᱟᱹᱧ? ᱮ, ᱵᱟᱝᱟ, ᱵᱟᱝ, ᱤᱧᱟᱹᱜ ᱛᱤ ᱠᱚ ᱟᱞᱚᱢ ᱥᱟᱵ ᱵᱟᱲᱟᱭ ᱛᱤᱧᱟ᱾ ᱱᱤᱛᱚᱜ ᱤᱧᱟᱹᱜ ᱫᱚ ᱵᱟᱝ ᱠᱟᱱᱟ, ᱟᱢ ᱚᱠᱚᱭᱟᱜ ᱠᱟᱱᱟ ᱩᱱᱤ ᱴᱷᱮᱱ ᱪᱟᱞᱟᱣ ᱧᱚᱜᱚᱜ ᱟᱢ, ᱵᱩᱡᱷᱟᱹᱣ ᱠᱮᱜᱼᱟ? ᱤᱧ ᱫᱚ ᱱᱤᱛᱚᱜ ᱟᱞᱚᱢ ᱯᱟᱸᱡᱟ ᱵᱟᱲᱟᱭᱤᱧᱟ᱾ ᱟᱢᱟᱜ ᱦᱚᱨ ᱧᱮᱞ ᱢᱮ, ᱤᱧ ᱦᱚᱸ ᱤᱧᱟᱹᱜ ᱦᱚᱨᱤᱧ ᱧᱮᱞ ᱧᱚᱜᱚᱜᱼᱟ, ᱵᱩᱡᱷᱟᱹᱣ ᱠᱮᱜᱼᱟᱢ? ᱵᱟᱝ, ᱟᱸᱡᱚᱢ ᱞᱮᱢᱮ, ᱤᱧ ᱫᱚ ᱚᱠᱚᱭ ᱟᱲᱟᱜ ᱤᱧ ᱢᱮ, ᱞᱟᱹᱭᱟᱢ ᱠᱟᱹᱱᱟᱹᱧ, ᱵᱟᱢ ᱵᱩᱡᱷᱟᱹᱣ ᱫᱟᱲᱮᱭᱟᱜ ᱠᱟᱱᱟ ᱵᱟ? ᱦᱮᱸ? ᱢᱤᱫᱴᱤᱡ ᱠᱟᱛᱷᱟ ᱨᱚᱲ ᱵᱟᱢ ᱵᱩᱡᱷᱟᱹᱣ ᱫᱟᱲᱮᱭᱟᱜ ᱠᱟᱱᱟ ᱵᱟ? ᱞᱟᱹᱭᱟᱢ ᱠᱟᱹᱱᱟᱹᱧ ᱥᱮ, ᱟᱢᱟᱜ ᱢᱮᱫ ᱚᱠᱟ ᱥᱮᱫ ᱪᱟᱞᱟᱜ ᱠᱟᱱᱟ, ᱚᱱᱛᱮ ᱪᱟᱞᱟᱜ ᱢᱮ᱾ ᱢᱩᱴᱷᱮ ᱢᱩᱴᱷᱮ ᱟᱞᱚᱢ ᱯᱟᱸᱡᱟ ᱵᱟᱲᱟᱭᱤᱧᱟ᱾ ᱟᱨ ᱡᱩᱫᱤ ᱯᱟᱸᱡᱟ ᱠᱤᱫᱤᱧᱟᱢ ᱠᱷᱟᱱ ᱞᱤᱵᱩᱨ ᱜᱚᱡ ᱠᱟᱢᱟᱞᱟᱝ᱾ ᱩᱱᱤ ᱢᱤᱫᱴᱤᱡ᱾ ᱮ ᱵᱤᱴᱤ, ᱚᱠᱟ ᱛᱮᱢ ᱪᱟᱞᱟᱣ ᱞᱮᱱᱟ? ᱚᱠᱟᱛᱮ ᱦᱚᱸ ᱵᱟᱝ, ᱚᱱᱛᱮᱧ ᱪᱟᱞᱟᱣ ᱞᱮᱱ ᱛᱟᱦᱮᱸ ᱫᱚ᱾ ᱚᱠᱟᱛᱮ ᱦᱟᱱᱛᱮ ᱫᱚ? ᱫᱟᱬᱟᱱ᱾ ᱫᱟᱬᱟᱱ? ᱦᱳᱭ᱾ ᱚ ᱦᱚᱸ᱾ ᱱᱩᱭ ᱠᱩᱲᱤ ᱜᱤᱫᱽᱨᱟᱹ ᱢᱟ ᱡᱟᱦᱟᱸ ᱛᱤ ᱨᱮᱜᱮ ᱧᱮᱞᱮᱢ, ᱡᱟᱦᱟᱸ ᱛᱤ ᱨᱮᱜᱮ ᱠᱩᱞᱤᱭᱮᱢ, ᱫᱟᱬᱟᱱ ᱠᱟᱛᱷᱟ ᱜᱮ ᱞᱟᱹᱭᱟᱢᱟᱭ᱾ ᱪᱮᱫ ᱛᱟᱨ ᱚᱱᱠᱟ ᱢᱟᱭ ᱫᱟᱬᱟᱱ ᱠᱟᱱᱟ᱾ ᱟᱨ ᱱᱚᱜᱼᱚᱭ ᱛᱤᱱᱟᱹᱝ ᱫᱤᱱ ᱦᱩᱭᱱᱟ ᱧᱮᱞᱮ ᱠᱟᱱᱟ, ᱠᱟᱹᱴᱤᱡ ᱮ ᱵᱚᱫᱚᱞ ᱧᱚᱜ ᱟᱠᱟᱱᱟ, ᱢᱮᱫ ᱠᱚ ᱜᱚᱥᱚ ᱢᱚᱥᱚ ᱧᱮᱞᱚᱜ ᱠᱟᱱ ᱛᱟᱭᱟ᱾ ᱡᱟᱦᱟᱸ ᱛᱤᱨᱮ ᱡᱟᱦᱟᱱᱟᱜ ᱠᱟᱛᱷᱟᱢ ᱠᱩᱞᱤᱭᱮᱭᱟ, ᱪᱮᱫ ᱦᱚᱸ ᱞᱟᱹᱭ ᱜᱮ ᱵᱟᱭ ᱞᱟᱹᱭᱟᱢᱟ᱾ ᱮ ᱢᱟᱨᱟᱝ ᱟᱭᱳ᱾ ᱪᱮᱫ ᱵᱟᱹᱵᱩ? ᱮ, ᱫᱩᱲᱩᱵ ᱟᱠᱟᱱᱟᱢ ᱵᱟ? ᱦᱳᱭ᱾ ᱮ, ᱟᱨ ᱟᱯᱮ ᱢᱟᱹᱞᱤ ᱵᱤᱴᱤ ᱫᱚ ᱚᱠᱟ ᱟᱠᱟᱱ ᱛᱮ? ᱚᱲᱟᱜ ᱨᱮᱜᱮ ᱢᱮᱱᱟᱭᱟ᱾ ᱮ ᱵᱤᱴᱤ, ᱪᱤᱠᱟᱹᱭᱮᱱᱟ? ᱦᱮᱸ? ᱪᱮᱫ ᱞᱮᱠᱟᱢ ᱵᱩᱡᱷᱟᱹᱣᱮᱫᱼᱟ? ᱮ, ᱪᱮᱫ ᱞᱮᱠᱟ ᱵᱩᱡᱷᱟᱹᱣ ᱫᱚ ᱵᱟᱹᱧ ᱵᱩᱡᱷᱟᱹᱣᱮᱫᱼᱟ᱾ ᱞᱟᱡ ᱜᱷᱟᱱᱴᱟᱜ ᱠᱟᱱ ᱛᱤᱧᱟᱹ᱾ ᱞᱟᱡ ᱜᱷᱟᱱᱴᱟᱜ ᱠᱟᱱ ᱛᱟᱢᱟ? ᱦᱳᱭ᱾ ᱟᱨ ᱪᱮᱫ ᱞᱮᱠᱟᱢ ᱵᱩᱡᱷᱟᱹᱣᱮᱫᱼᱟ? ᱪᱮᱫ ᱞᱮᱠᱟᱧ ᱵᱩᱡᱷᱟᱹᱣᱮᱫᱼᱟ ᱵᱟᱭᱳ? ᱦᱳᱭ᱾ ᱥᱤᱨᱤᱲ ᱥᱤᱨᱤᱲ ᱜᱤᱧ ᱵᱩᱡᱷᱟᱹᱣᱮᱫᱼᱟ᱾ ᱪᱮᱫ? ᱥᱤᱨᱤᱲ ᱥᱤᱨᱤᱲ ᱜᱮᱢ ᱵᱩᱡᱷᱟᱹᱣᱮᱫᱼᱟ? ᱦᱳᱭ᱾ ᱟᱢ ᱰᱟᱹᱝᱨᱤ ᱵᱟᱹᱧ ᱡᱚᱢᱟ, ᱚᱱᱟ ᱛᱮᱜᱮ ᱢᱟᱱᱟ ᱞᱮᱫ ᱢᱮ ᱛᱟᱦᱮᱸᱫ ᱥᱮ ᱫᱟᱬᱟᱱ ᱟᱞᱚᱢ ᱪᱟᱞᱟᱜᱼᱟ? ᱟᱨ ᱤᱧ ᱢᱟᱲᱟᱝ ᱨᱮᱜᱮᱧ ᱞᱟᱹᱭᱟᱫ ᱢᱮ ᱛᱟᱦᱮᱸᱫ ᱥᱮ ᱩᱱᱤ ᱠᱚᱲᱟ ᱟᱹᱜᱩᱭᱮᱢ ᱠᱟᱛᱷᱟ ᱱᱚᱜᱼᱚᱭ ᱤᱧᱤᱧ ᱨᱚᱯᱚᱲᱟ᱾ ᱮᱭᱳ, ᱩᱱᱤ ᱠᱚᱲᱟᱣᱟᱜ ᱠᱟᱛᱷᱟ ᱪᱮᱫ ᱮᱢ ᱞᱟᱹᱭᱟ ᱭᱳ? ᱩᱱᱤ ᱠᱚᱲᱟ ᱢᱟ ᱞᱟᱹᱭ ᱟᱫᱮ ᱠᱷᱟᱱ ᱩᱱᱤ ᱢᱟ ᱤᱧ ᱢᱟ ᱨᱚᱦᱮᱫ ᱠᱤᱫᱤᱧᱟ᱾ ᱟᱨ ᱢᱮᱛᱟᱫᱤᱧᱟ, "ᱱᱚᱣᱟ ᱫᱚ ᱚᱠᱚᱭᱟᱜ ᱠᱟᱱ ᱪᱚ, ᱤᱧᱟᱜ ᱫᱚ ᱵᱟᱝ ᱠᱟᱱᱟ᱾" ᱚᱱᱟ ᱠᱷᱟᱹᱛᱤᱨ ᱛᱮᱜᱮᱧ ᱞᱟᱹᱭᱟᱫ ᱢᱮ ᱛᱟᱦᱮᱸᱫ ᱥᱮ ᱟᱢ ᱫᱟᱬᱟᱱ ᱜᱮ ᱟᱞᱚᱢ ᱩᱰᱩᱠᱚᱜᱼᱟ ᱴᱳᱴᱟᱞ᱾ ᱤᱧᱟᱜ ᱠᱟᱛᱷᱟ ᱢᱟ ᱵᱟᱢ ᱟᱸᱡᱚᱢ ᱞᱮᱫ᱾ ᱮᱭᱳ, ᱟᱫᱚ ᱪᱮᱫ ᱤᱧ ᱪᱤᱠᱟᱹᱭᱟ ᱞᱟᱹᱭ ᱢᱮ ᱢᱟᱥᱮ? ᱵᱷᱩᱞ ᱢᱟᱧ ᱵᱷᱩᱞ ᱟᱠᱟᱫ ᱫᱚ, ᱤᱧ ᱫᱚ ᱪᱮᱫ ᱤᱧ ᱪᱤᱠᱟᱹᱭᱟ? ᱮᱦᱮ, ᱮᱦᱮ, ᱮᱦᱮ᱾ ᱭᱟ, ᱛᱚᱵᱮ ᱱᱩᱭ ᱢᱟᱹᱞᱤ ᱫᱚ ᱱᱚᱝᱠᱟᱭ ᱠᱟᱹᱢᱤ ᱟᱠᱟᱫ ᱵᱟ? ᱭᱟ, ᱢᱟᱥᱮ, ᱭᱟ, ᱱᱚᱝᱠᱟᱭ ᱠᱟᱹᱢᱤ ᱟᱠᱟᱫ ᱠᱷᱟᱱ ᱱᱩᱭ ᱢᱟ ᱯᱩᱨᱟᱹ ᱵᱮᱠᱟᱨ ᱩᱛᱟᱹᱨ ᱟᱠᱟᱱ ᱫᱚᱭᱟ᱾ ᱮ ᱵᱤᱴᱤ, ᱱᱚᱣᱟ ᱠᱟᱛᱷᱟ ᱫᱚ ᱟᱢ ᱟᱨ ᱤᱧ ᱜᱮᱞᱟᱝ ᱵᱟᱲᱟᱭᱟ, ᱟᱨ ᱚᱠᱚᱭ ᱦᱚᱸ ᱵᱟᱠᱚ ᱵᱟᱲᱟᱭᱟ, ᱚᱠᱚᱭ ᱦᱚᱸ ᱟᱞᱚᱢ ᱞᱟᱹᱭ ᱟᱠᱚᱣᱟ, ᱦᱳᱭ᱾ ᱟᱨ ᱤᱧ ᱦᱚᱸ ᱚᱠᱚᱭ ᱦᱚᱸ ᱵᱟᱹᱧ ᱞᱟᱹᱭ ᱵᱟᱲᱟ ᱟᱠᱚᱣᱟ᱾ ᱦᱮᱸ, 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 ᱪᱮᱫ ᱢᱟᱨᱟᱝ ᱟᱭᱳᱢ ᱞᱟᱹᱭ ᱠᱮᱫ? ᱫᱩᱦᱲᱟᱹ ᱞᱟᱹᱭ ᱢᱮᱥᱮ᱾ ᱱᱚᱣᱟ ᱠᱟᱛᱷᱟ ᱫᱚ ᱟᱹᱵᱤᱱ ᱵᱟᱨ ᱦᱚᱲ ᱜᱮᱵᱤᱱ ᱵᱟᱲᱟᱭᱟ, ᱟᱫᱚ ᱚᱠᱚᱭ ᱦᱚᱸ ᱵᱟᱠᱚ ᱵᱟᱲᱟᱭᱟ ᱢᱟ᱾ ᱮ ᱢᱟᱨᱟᱝ ᱟᱭᱳ, ᱱᱚᱣᱟ ᱠᱟᱛᱷᱟ ᱫᱚ ᱤᱧ ᱫᱚᱧ ᱵᱟᱲᱟᱭ ᱦᱩᱭ ᱟᱠᱟᱫ᱾ ᱪᱷᱤ, ᱪᱷᱤ, ᱮ ᱢᱟᱹᱞᱤ, ᱟᱢ ᱫᱚ ᱩᱱᱟᱹᱜ ᱮᱢ ᱠᱷᱟᱨᱟᱯᱟ ᱢᱮᱱᱛᱮ ᱤᱧ ᱫᱚ ᱵᱟᱰᱟᱭ ᱦᱚᱸ ᱵᱟᱹᱧ ᱵᱟᱰᱟᱭᱟ᱾ ᱮ ᱢᱟᱨᱟᱝ ᱟᱭᱳ, ᱪᱮᱫ ᱤᱧ ᱛᱷᱤᱨᱚᱜᱼᱟ? ᱡᱟᱦᱟᱸᱭ ᱜᱮᱠᱚ ᱟᱸᱡᱚᱢ ᱠᱮᱫ᱾ ᱮ ᱢᱟᱨᱟᱝ ᱟᱭᱳ, ᱟᱢ ᱜᱮᱛᱚ ᱫᱟᱜ ᱮᱢ ᱟᱲᱟᱜ ᱠᱟᱣᱫᱮ ᱠᱷᱟᱹᱛᱤᱨ ᱱᱩᱭ ᱢᱟᱹᱞᱤ ᱵᱤᱴᱤ ᱢᱟ ᱚᱱᱠᱟᱭ ᱫᱟᱬᱟᱱ ᱠᱟᱱ᱾ ᱟᱨ ᱰᱟᱹᱝᱨᱤ ᱞᱮᱠᱟᱭ ᱫᱟᱬᱟᱱ ᱠᱟᱱᱟ᱾ ᱵᱟᱹᱵᱩ, ᱭᱟ, ᱚᱠᱟᱨᱮ ᱰᱷᱩᱲ ᱠᱚ ᱵᱚᱞᱚᱭᱮᱱᱟ ᱥᱮ ᱡᱟᱹᱢᱵᱽᱲᱩ? ᱮ ᱢᱟᱨᱟᱝ ᱵᱟ, ᱰᱷᱩᱲ ᱠᱚ ᱡᱟᱹᱢᱵᱽᱲᱩ ᱠᱚᱫᱚ ᱵᱟᱠᱚ ᱵᱚᱞᱚ ᱟᱠᱟᱱᱟ᱾ ᱟᱫᱚ ᱦᱩᱨᱤ ᱠᱟᱜ ᱫᱚ? ᱪᱮᱫ ᱞᱮ ᱦᱩᱨᱤ ᱟᱠᱟᱫ? ᱮ ᱢᱟᱨᱟᱝ ᱟᱭᱳ, ᱟᱢ ᱛᱷᱤᱨ ᱠᱚᱜ ᱢᱮᱥᱮ᱾ ᱪᱮᱫ ᱵᱟᱹᱧ ᱞᱟᱹᱭᱟ, ᱪᱮᱫ ᱵᱟᱹᱧ ᱞᱟᱹᱭᱟ, ᱦᱮᱸ? ᱱᱤᱛᱚᱜ ᱱᱩᱭ ᱢᱟᱹᱞᱤ ᱵᱷᱩᱞ ᱢᱟ ᱠᱟᱹᱢᱤ ᱦᱩᱭ ᱟᱠᱟᱫ ᱫᱚ, ᱚᱱᱟᱛᱮ ᱢᱮᱛᱟᱭ ᱠᱟᱱᱟ ᱛᱷᱤᱨᱚᱜ ᱤᱧ ᱵᱟ᱾ ᱮ ᱢᱟᱨᱟᱝ ᱵᱟ, ᱱᱩᱭ ᱢᱟᱹᱞᱤ ᱢᱟ ᱟᱹᱰᱤ ᱢᱟᱨᱟᱝ ᱵᱟᱹᱲᱤᱡ ᱮ ᱠᱟᱹᱢᱤ ᱦᱩᱭ ᱟᱠᱟᱫ ᱫᱚ᱾ ᱮ ᱵᱟᱹᱵᱩ, ᱪᱮᱫ ᱵᱟᱹᱲᱤᱡ ᱮ ᱠᱟᱹᱢᱤ ᱠᱮᱜᱼᱟ? ᱪᱮᱫ ᱵᱟᱹᱲᱤᱡ ᱮ ᱠᱟᱹᱢᱤ ᱠᱮᱜᱼᱟ? ᱮ ᱠᱟᱠᱟ, ᱵᱟᱹᱵᱤᱱ ᱵᱟᱲᱟᱭ ᱜᱚᱫ ᱟᱠᱟᱫ᱾ ᱟᱵᱚ ᱟᱹᱛᱩ ᱫᱚ ᱱᱩᱭ ᱢᱟᱹᱞᱤ ᱫᱚ ᱵᱚᱨᱵᱟᱫ ᱪᱟᱵᱟ ᱠᱮᱜᱼᱟ᱾ ᱪᱷᱤ, ᱪᱷᱤ᱾ ᱟᱫᱚ ᱮᱴᱟᱜ ᱟᱹᱛᱩ ᱠᱚᱨᱮ ᱫᱚ ᱟᱵᱚ ᱫᱚ ᱵᱚᱦᱚᱜ ᱛᱩᱞᱟᱹ ᱛᱮ ᱠᱚᱫᱚ ᱵᱟᱵᱚ ᱛᱟᱲᱟᱢ ᱫᱟᱲᱮᱭᱟᱜᱼᱟ᱾ ᱵᱟᱵᱚᱱ ᱛᱟᱲᱟᱢ ᱫᱟᱲᱮᱭᱟᱜᱼᱟ᱾ ᱪᱷᱤ, ᱱᱩᱭ ᱢᱟᱹᱞᱤ ᱵᱤᱴᱤ ᱜᱮ ᱟᱵᱚ ᱵᱚᱦᱚᱜ ᱠᱚᱫᱚ ᱱᱟᱜ ᱛᱤᱨᱩᱵ ᱪᱟᱵᱟᱭᱟ᱾ ᱩᱱᱟᱹᱜ ᱢᱟᱨᱟᱝ ᱵᱟᱹᱲᱤᱡ ᱮ ᱠᱟᱹᱢᱤ ᱟᱠᱟᱫ᱾ ᱪᱷᱤ, ᱪᱷᱤ, ᱪᱷᱤ᱾ ᱦᱮᱸ, ᱵᱟᱹᱵᱩ, ᱪᱮᱫ ᱮᱢ ᱞᱟᱹᱭᱟ? ᱪᱮᱫ ᱠᱚᱢ ᱞᱟᱹᱭᱟ? ᱵᱮᱥ ᱴᱷᱤᱠ ᱠᱞᱤᱭᱟᱨ ᱫᱷᱟᱨᱟ ᱞᱟᱹᱭᱟᱹᱧ ᱢᱮ᱾ ᱮ ᱢᱟᱨᱟᱝ ᱵᱟ, ᱠᱞᱤᱭᱟᱨ ᱫᱷᱟᱨᱟ ᱫᱚ ᱱᱚᱣᱟ ᱦᱩᱭᱩᱜ ᱠᱟᱱᱟ, ᱱᱩᱭ ᱢᱟᱹᱞᱤ ᱦᱟᱱᱮ ᱚᱠᱟ ᱡᱚᱵᱽᱨᱟ ᱛᱚᱨᱚᱡ ᱛᱮ ᱦᱟᱹᱨ ᱟᱹᱜᱩ ᱟᱠᱟᱫ᱾ ᱦᱮᱸ ᱦᱤᱞᱤ, ᱱᱚᱣᱟ ᱠᱚᱫᱚ ᱪᱮᱫ ᱦᱩᱭᱩᱜ ᱠᱟᱱᱟ? ᱱᱩᱭ ᱦᱤᱞᱤ ᱠᱷᱟᱹᱛᱤᱨ ᱜᱮ ᱯᱟᱨᱟ, ᱦᱤᱞᱤ ᱠᱷᱟᱹᱛᱤᱨ ᱜᱮ᱾ ᱦᱳᱭ ᱢᱟᱨᱟᱝ ᱵᱟ, ᱱᱩᱭ ᱢᱟᱨᱟᱝ ᱟᱭᱳ ᱠᱷᱟᱹᱛᱤᱨ ᱜᱮ ᱱᱩᱭ ᱫᱟᱣ ᱮ ᱟᱲᱟᱜ ᱠᱟᱣᱫᱮ ᱠᱷᱟᱹᱛᱤᱨ ᱱᱩᱭ ᱢᱟ ᱰᱟᱝᱨᱤ ᱞᱮᱠᱟ ᱫᱟᱬᱟᱱ ᱠᱟᱱ᱾ ᱦᱮᱸ ᱦᱤᱞᱤ, ᱤᱧ ᱫᱟᱫᱟ ᱵᱟᱹᱜᱤᱭᱟᱫ ᱵᱮᱱᱟ ᱢᱮᱱᱛᱮ ᱚᱱᱠᱟ ᱵᱤᱱ ᱠᱟᱹᱢᱤᱭᱟ, ᱟᱹᱵᱤᱱᱟᱜ ᱢᱚᱱᱮ ᱤᱪᱪᱷᱟᱹ ᱵᱟ? ᱱᱚᱣᱟ ᱠᱚᱫᱚ ᱤᱧ ᱫᱚ ᱫᱟᱣ ᱫᱚ ᱵᱟᱹᱧ ᱟᱲᱟᱜ ᱠᱟᱣᱫᱮᱭᱟ ᱥᱮ᱾ ᱦᱮᱸ? ᱵᱟᱢ ᱟᱲᱟᱜ ᱠᱟᱣᱫᱮᱭᱟ? ᱦᱮᱸ᱾ ᱮ ᱢᱟᱨᱟᱝ ᱟᱭᱳ, ᱡᱩᱫᱤ ᱟᱢ ᱫᱟᱣ ᱵᱟᱢ ᱟᱲᱟᱜ ᱠᱟᱣᱫᱮᱭᱟ, ᱛᱚᱵᱮ ᱢᱟ ᱟᱢ ᱜᱮ ᱞᱟᱹᱭ ᱢᱮ, ᱱᱚᱣᱟ ᱡᱚᱵᱽᱨᱟ ᱫᱚ ᱚᱠᱚᱭᱟᱜ ᱠᱟᱱᱟ? ᱦᱳᱭ, ᱦᱮᱸ ᱦᱤᱞᱤ, ᱟᱹᱦᱩ ᱛᱮᱜᱮ ᱪᱮᱫ ᱱᱩᱭ ᱫᱚ ᱡᱚᱢᱵᱤ ᱠᱟᱛᱮ ᱦᱮᱡ ᱟᱠᱟᱱᱟᱭ ᱵᱟ? ᱦᱳᱭ᱾ ᱵᱟᱢ ᱞᱟᱹᱭ ᱫᱟᱲᱮᱭᱟᱜ ᱠᱟᱱᱟ? ᱦᱮᱸ, ᱢᱟᱨᱟᱝ ᱟᱭᱳ, ᱢᱟ ᱞᱟᱹᱭ ᱢᱮ᱾ ᱦᱚᱯᱚᱱ ᱮᱨᱟ ᱛᱟᱭ ᱦᱚᱸ ᱚᱱᱠᱟ ᱜᱮ ᱫᱟᱹᱲ ᱜᱮ ᱫᱟᱬᱟ ᱠᱮᱜᱼᱟ᱾ ᱛᱟᱦᱮᱸ ᱠᱚᱜ ᱢᱮ, ᱚᱠᱟ ᱥᱮᱱ ᱦᱚᱸ ᱟᱞᱚᱢ ᱪᱟᱞᱟᱜᱼᱟ, ᱡᱟᱦᱟᱸ ᱚᱠᱟ ᱥᱮᱱ ᱦᱚᱸ ᱟᱞᱚᱢ ᱪᱟᱞᱟᱜᱼᱟ ᱵᱟ? ᱟᱢ ᱜᱮᱛᱚ ᱚᱲᱟᱜ ᱨᱮ ᱵᱟᱢ ᱛᱟᱦᱮᱸ ᱱᱚᱜᱼᱚᱭ ᱫᱤᱱ ᱦᱩᱭᱱᱟ, ᱤᱧ ᱫᱚ ᱫᱟᱱᱟᱝ ᱮᱱᱟ ᱢᱮᱱᱛᱮ ᱱᱚᱝᱠᱟ ᱵᱤᱱ ᱠᱟᱹᱢᱤᱭᱟ ᱵᱟ? ᱦᱳᱭ᱾ ᱟᱢ ᱦᱤᱞᱤ ᱜᱮᱢ ᱰᱟᱹᱝᱨᱤ ᱢᱟᱹᱭᱡᱩ ᱜᱮᱭᱟ, ᱚᱱᱟ ᱠᱷᱟᱹᱛᱤᱨ ᱛᱮᱜᱮ ᱦᱚᱯᱚᱱ ᱮᱨᱟ ᱫᱚ ᱱᱚᱝᱠᱟᱢ ᱫᱟᱬᱟ ᱵᱟᱲᱟ ᱦᱚᱪᱚᱭᱮ ᱠᱟᱱᱟ, ᱵᱩᱡᱷᱟᱹᱣ ᱫᱟᱫᱟ, ᱟᱸᱡᱚᱢ ᱢᱮ᱾ ᱦᱚᱸ᱾ ᱤᱧ ᱢᱮᱱᱮᱜᱼᱟ, ᱱᱩᱠᱤᱱ ᱫᱚ ᱱᱚᱣᱟ ᱟᱹᱛᱩ ᱨᱮ ᱟᱫᱚ ᱵᱟᱵᱚ ᱛᱟᱦᱮᱸ ᱦᱚᱪᱚ ᱟᱹᱠᱤᱱᱟ᱾ ᱵᱟᱵᱚ ᱛᱟᱦᱮᱸ ᱦᱚᱪᱚ ᱟᱹᱠᱤᱱᱟ᱾ ᱪᱮᱫᱟᱜ ᱥᱮ ᱱᱤᱛᱚᱜ ᱱᱩᱭ ᱢᱟᱹᱭ ᱱᱚᱝᱠᱟ ᱟᱠᱟᱫ, ᱤᱱᱟᱹ ᱯᱚᱨᱮ ᱟᱨᱦᱚᱸ ᱱᱚᱝᱠᱟ ᱜᱮ ᱟᱵᱚᱨᱮᱱ ᱟᱹᱛᱩ ᱨᱮᱱ ᱢᱟᱹᱭ ᱠᱚᱠᱚ ᱱᱩᱭ ᱧᱮᱞᱛᱮ ᱱᱚᱝᱠᱟ ᱟᱡ ᱞᱮᱠᱟ ᱜᱮ ᱵᱟᱹᱲᱤᱡ ᱵᱟᱠᱚ ᱠᱟᱹᱢᱤᱭᱟ ᱥᱮ? ᱦᱳᱭ᱾ ᱚᱱᱟᱛᱮᱧ ᱢᱮᱱᱮᱫᱼᱟ, ᱱᱩᱠᱤᱱ ᱫᱚ ᱢᱟᱱᱮ ᱵᱟᱱᱟ ᱦᱚᱲ ᱜᱮ ᱱᱚᱣᱟ ᱟᱹᱛᱩ ᱨᱮ ᱟᱞᱚ ᱠᱤᱱ ᱛᱟᱦᱮᱱ ᱢᱟ᱾ ᱟᱞᱚ ᱠᱤᱱ ᱛᱟᱦᱮᱱ ᱢᱟ, ᱱᱚᱣᱟ ᱟᱹᱛᱩ ᱠᱷᱚᱱ ᱵᱚᱱ ᱞᱟᱜᱟ ᱩᱰᱩᱠ ᱠᱤᱱᱟ᱾ ᱵᱩᱡᱷᱟᱹᱣ ᱠᱮᱜᱼᱟᱢ ᱵᱩᱫᱷᱤᱭᱟᱹ ᱵᱟᱹᱵᱩ? ᱤᱧ ᱡᱩᱫᱤ ᱤᱧᱤᱡ ᱦᱚᱯᱚᱱ ᱠᱤ ᱦᱚᱯᱚᱱ ᱮᱨᱟ ᱱᱚᱝᱠᱟᱭ ᱠᱟᱹᱢᱤ ᱞᱮᱠᱷᱟᱱ ᱫᱚ ᱤᱧ ᱫᱚ ᱵᱤᱥ ᱛᱮᱱᱟᱜ ᱧᱩ ᱠᱮᱭᱟ, ᱵᱟᱝᱠᱷᱟᱱ ᱫᱚ ᱱᱚᱣᱟ ᱜᱟᱢᱪᱷᱟ ᱛᱮᱜᱤᱧ ᱯᱟᱹᱥᱤ ᱜᱚᱡ ᱠᱚᱣᱟ᱾ ᱱᱚᱣᱟ ᱡᱤᱵᱚᱱ ᱫᱚ ᱵᱟᱹᱧ ᱫᱚᱦᱚ ᱠᱮᱛᱤᱧᱟ, ᱵᱟᱲᱟᱭ ᱠᱮᱜᱼᱟᱢ᱾ ᱱᱩᱠᱤᱱ ᱫᱚ ᱞᱟᱡᱟᱣ ᱥᱮ ᱥᱚᱨᱚᱢ ᱢᱮᱱᱟᱜ ᱛᱟᱹᱠᱤᱱᱟ? ᱱᱩᱱᱟᱹᱜ ᱵᱚᱱ ᱢᱮᱛᱟ ᱠᱤᱱ ᱠᱟᱱ ᱨᱮᱦᱚᱸ ᱞᱟᱡᱟᱣ ᱥᱚᱨᱚᱢ ᱫᱚ ᱡᱚᱛᱚ ᱡᱚᱢ ᱪᱟᱵᱟ ᱟᱠᱟᱫ ᱫᱚ᱾ ᱡᱚᱢ ᱪᱟᱵᱟ ᱟᱠᱟᱫ ᱫᱚ᱾ ᱦᱳᱭ᱾ ᱛᱟᱦᱮᱱᱟ ᱛᱚᱵᱮ ᱛᱚᱠᱤᱱ ᱵᱩᱡᱷᱟᱹᱣᱟ ᱱᱩᱠᱤᱱ ᱫᱚ᱾ ᱞᱟᱹᱭ ᱟᱹᱵᱤᱱ ᱠᱟᱱᱟᱞᱮ ᱟᱹᱵᱤᱱ ᱛᱮᱦᱮᱧ ᱨᱮ, ᱛᱮᱦᱮᱧ ᱥᱩᱫᱷᱟᱹ ᱛᱮ, ᱢᱟᱱᱮ ᱛᱮᱦᱮᱧ ᱫᱚ ᱵᱟᱝᱟ, ᱜᱟᱯᱟ ᱥᱮᱛᱟᱜ ᱛᱮ ᱡᱮᱢᱛᱤ ᱱᱚᱰᱮ ᱟᱞᱚ ᱞᱮ ᱧᱟᱢ ᱵᱤᱱ ᱛᱟᱦᱮᱱ ᱢᱟ᱾ ᱦᱳᱭ, ᱱᱚᱣᱟ ᱟᱹᱛᱩ ᱠᱷᱚᱱ ᱜᱮ ᱥᱟᱦᱟ ᱪᱟᱞᱟᱜ ᱥᱟᱦᱟ ᱪᱟᱞᱟᱜ ᱵᱤᱱ᱾ ᱟᱨ ᱵᱟᱝᱠᱷᱟᱱ ᱵᱮᱥ ᱠᱟᱛᱷᱟ ᱵᱟᱝ ᱦᱩᱭᱩᱜᱼᱟ ᱱᱟᱜ᱾ ᱟᱹᱵᱤᱱ ᱡᱮᱢᱛᱤ ᱱᱚᱣᱟ ᱟᱹᱛᱩ ᱨᱮᱱᱟᱜ ᱩᱯᱨᱩᱢ ᱵᱟᱹᱜᱤ ᱠᱟᱛᱮ ᱪᱟᱞᱟᱜ ᱵᱤᱱ ᱟᱨ ᱡᱟᱦᱟᱸ ᱥᱮᱫ ᱜᱮ᱾ ᱦᱳᱭ᱾ ᱱᱚᱣᱟ ᱠᱟᱛᱷᱟ ᱫᱚ ᱵᱮᱥ ᱪᱚᱨᱚᱠ ᱢᱟᱨᱟᱝ ᱟᱭᱳ, ᱞᱩᱛᱩᱨ ᱵᱤᱱ ᱛᱟᱦᱮᱸ ᱫᱚ ᱟᱸᱡᱚᱢ ᱫᱚᱦᱚ ᱠᱟᱜ ᱢᱮ᱾ ᱮ ᱴᱷᱩᱢᱯᱩ, ᱦᱤᱡᱩᱜ ᱢᱮᱭᱟ᱾ ᱮ ᱵᱤᱴᱤ, ᱮᱭᱳ, ᱟᱞᱚᱢ ᱨᱟᱜᱟ᱾ ᱛᱷᱤᱨᱚᱜ ᱢᱮ᱾ ᱡᱟᱦᱟᱸᱢ ᱵᱷᱩᱞ ᱠᱟᱜ ᱢᱟ ᱵᱷᱩᱞ ᱠᱟᱜ, ᱟᱫᱚ ᱪᱮᱫ ᱮᱢ ᱪᱤᱠᱟᱹᱭᱟ? ᱟᱛᱳ ᱴᱚᱞᱟ ᱨᱮᱱ ᱦᱚᱲ ᱫᱚ ᱱᱤᱝᱠᱟᱹ ᱜᱮᱠᱚ ᱞᱟᱹᱭᱟ᱾ ᱮ ᱵᱤᱴᱤ, ᱛᱷᱤᱨᱚᱜ ᱢᱮ, ᱵᱟᱠᱚ ᱨᱟᱜᱟ᱾ ᱵᱟᱝ ᱟᱭᱳ, ᱤᱧᱤᱧ ᱵᱷᱩᱞ ᱟᱠᱟᱫ ᱠᱷᱟᱹᱛᱤᱨ ᱛᱮ ᱛᱮᱦᱮᱧ ᱛᱤᱱᱟᱹᱜ ᱟᱹᱛᱩ ᱦᱚᱲ ᱠᱚ ᱨᱚᱲ ᱠᱮᱫ ᱢᱮᱭᱟ, ᱪᱮᱫ ᱞᱮᱠᱟ ᱠᱚ ᱨᱚᱲ ᱠᱮᱫ ᱞᱟᱝᱟ, ᱤᱧ ᱫᱚ ᱟᱲᱟᱜ ᱤᱧ ᱢᱮ, ᱤᱧ ᱫᱚ ᱛᱮᱦᱮᱧ ᱫᱚ ᱜᱚᱡ ᱦᱚᱪᱚᱣᱟᱹᱧ ᱢᱮ, ᱤᱧ ᱫᱚᱧ ᱜᱚᱡᱚᱜ ᱜᱮᱭᱟ᱾ ᱵᱟᱝᱟ ᱵᱤᱴᱤ, ᱜᱚᱡᱚᱜ ᱠᱟᱛᱷᱟ ᱠᱚᱫᱚ ᱵᱟᱠᱚ ᱞᱟᱹᱭ ᱵᱟᱲᱟᱭᱟ᱾ ᱟᱢ ᱜᱮᱥᱮ ᱟᱢᱮᱢ ᱵᱷᱩᱞ ᱟᱠᱟᱫ ᱛᱮ ᱟᱢ ᱟᱢᱟᱜ ᱡᱤᱵᱚᱱᱮᱢ ᱦᱟᱛᱟᱭᱟ᱾ ᱱᱚᱣᱟ ᱟᱢᱟᱜ ᱦᱚᱲᱢᱚ ᱨᱮ ᱯᱚᱦᱟ ᱫᱟᱨᱮ ᱦᱟᱨᱟᱜ ᱠᱟᱱ ᱫᱚ, ᱩᱱᱤ ᱫᱚ ᱪᱮᱫ ᱮ ᱵᱷᱩᱞ ᱟᱠᱟᱫ ᱛᱮ ᱱᱚᱣᱟ ᱫᱷᱟᱹᱨᱛᱤ ᱵᱟᱢ ᱞᱮᱵᱮᱫ ᱦᱚᱪᱚᱣᱟᱭᱟ? ᱚᱱᱟᱛᱤᱧ ᱞᱟᱹᱭᱟᱢ ᱠᱟᱱᱟ ᱵᱤᱴᱤ, ᱵᱚᱨᱪᱚᱝ ᱱᱚᱣᱟ ᱟᱹᱛᱩ ᱫᱤᱥᱚᱢ ᱨᱮ ᱵᱟᱞᱟᱝ ᱛᱟᱦᱮᱱᱟ, ᱮᱱᱛᱮ ᱨᱮᱦᱚᱸ ᱜᱚᱡᱚᱜ ᱠᱟᱛᱷᱟ ᱜᱮ ᱟᱞᱚᱢ ᱞᱟᱹᱭᱟ᱾ ᱮᱭᱳ, ᱟᱫᱚ ᱱᱚᱣᱟ ᱟᱹᱛᱩ ᱫᱤᱥᱚᱢ ᱵᱟᱹᱜᱤ ᱠᱟᱛᱮ ᱫᱚ ᱟᱫᱚ ᱚᱠᱟ ᱥᱮᱫ ᱞᱟᱝ ᱪᱟᱞᱟᱜᱼᱟ ᱭᱳ? ᱮ ᱵᱤᱴᱤ, ᱟᱫᱚ ᱪᱮᱫ ᱮᱢ ᱞᱟᱹᱭᱟ, ᱟᱞᱟᱝᱟᱜ ᱚᱲᱟᱜ ᱵᱟᱹᱜᱤ ᱦᱚᱴᱚ ᱠᱟᱛᱮ ᱫᱚ ᱚᱠᱟ ᱥᱮᱫ ᱞᱟᱝ ᱪᱟᱞᱟᱜᱼᱟ? ᱚᱠᱟ ᱥᱮᱫ ᱢᱮᱫ ᱞᱩᱛᱩᱨ ᱪᱟᱞᱟᱜ ᱛᱟᱞᱟᱝᱟ, ᱚᱱᱛᱮ ᱜᱮᱞᱟᱝ ᱪᱟᱞᱟᱜᱼᱟ᱾ ᱤᱧ ᱢᱟᱛᱚᱧ ᱜᱩᱡᱩᱜ ᱠᱟᱱᱛᱮ ᱟᱢ ᱮᱠᱞᱟ ᱵᱟᱢ ᱛᱟᱦᱮᱸ ᱫᱟᱲᱮᱭᱟᱜᱼᱟ᱾ ᱚᱱᱟᱛᱮᱧ ᱞᱟᱹᱭᱮᱫᱼᱟ ᱭᱳ, ᱤᱧ ᱫᱚ ᱟᱢ ᱵᱟᱹᱴᱤ ᱫᱟᱠᱟ ᱨᱮ ᱵᱤᱥᱤᱧ ᱮᱢᱟᱢ ᱛᱮᱧ ᱡᱚᱢ ᱜᱚᱡ ᱦᱚᱪᱚ ᱢᱮᱭᱟ, ᱟᱨ ᱤᱧ ᱫᱚ ᱵᱟᱠᱷᱟᱱ ᱯᱟᱹᱥᱤ ᱜᱩᱡᱩᱜ ᱟᱹᱧ, ᱵᱟᱠᱷᱟᱱ ᱤᱧ ᱧᱩ ᱜᱚᱫᱚᱜᱼᱟ᱾ ᱚᱱᱟᱛᱮᱧ ᱞᱟᱹᱭᱟ ᱭᱳ, ᱵᱟᱱᱟ ᱦᱚᱲ ᱞᱟᱝ ᱜᱚᱡ ᱞᱮᱱᱠᱷᱟᱱ ᱚᱠᱚᱭ ᱦᱚᱸ ᱵᱟᱞᱟᱝ ᱫᱩᱠ ᱦᱟᱨᱠᱮᱛᱚᱜᱼᱟ᱾